ᱢᱟᱱᱚᱛᱟᱱ ᱢᱟᱱᱚᱛᱟᱱᱤ ᱜᱚ ᱵᱟᱵᱟ ᱟᱨ ᱫᱟᱹᱭ ᱫᱟᱫᱟ ᱛᱟᱠᱚ ᱴᱷᱮᱱ ᱛᱟᱦᱮᱸᱭᱮᱱᱟ ᱟᱞᱮ ᱡᱟᱱᱤᱯᱩᱨ ᱢᱟᱱ ᱢᱩᱞᱩᱠ ᱠᱷᱮᱨᱣᱟᱞ ᱜᱟᱭᱟᱱ ᱢᱚᱦᱚᱞ ᱯᱟᱦᱴᱟ ᱠᱷᱚᱱ ᱦᱚᱴᱚᱜ ᱰᱚᱵᱚᱜ ᱠᱩᱴᱵᱩᱨ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱴᱷᱮᱱ ᱛᱟᱦᱮᱸᱭᱮᱱᱟ ᱟᱞᱮᱭᱟᱜ ᱚᱱᱛᱚᱨ ᱯᱮᱨᱮᱡ ᱥᱚᱦᱟᱜᱽ ᱫᱩᱞᱟᱹᱲ ᱛᱷᱩᱢ᱾ ᱢᱟ ᱮᱱᱠᱷᱟᱱ ᱩᱫᱮᱞ ᱥᱚᱫᱚᱨ ᱮᱫᱟᱞᱮ ᱵᱟᱹᱵᱩ ᱯᱚᱵᱤᱛᱨᱚ ᱢᱩᱨᱢᱩ ᱜᱚᱢᱠᱮ ᱛᱟᱹᱠᱤᱱᱟᱜ ᱚᱞ, ᱵᱟᱹᱵᱩ ᱥᱟᱢᱪᱚᱨᱚᱱ ᱢᱟᱱᱰᱤ ᱜᱚᱢᱠᱮ ᱛᱟᱹᱠᱤᱱᱟᱜ ᱥᱟᱡᱟᱣ ᱥᱟᱯᱲᱟᱣ ᱢᱤᱫ ᱠᱤᱛᱟᱹ ᱜᱟᱭᱟᱱ, ᱯᱩᱛᱷᱤ ᱧᱩᱛᱩᱢ ᱥᱚ᱾ ᱢᱟ ᱮᱱᱠᱷᱟᱱ ᱧᱮᱧᱮᱞ ᱯᱮᱲᱟ ᱦᱚᱲ ᱠᱚ ᱢᱤᱫ ᱢᱚᱱᱮᱛᱮ ᱧᱮᱞ ᱛᱟᱵᱚᱱ ᱯᱮ᱾ ᱞᱩᱛᱩᱨ ᱠᱤᱱ ᱵᱤᱫ ᱠᱟᱛᱮ ᱟᱸᱡᱚᱢ ᱛᱟᱵᱚᱱ ᱯᱮ᱾ ᱯᱩᱛᱷᱤ ᱧᱩᱛᱩᱢ ᱥᱚ᱾ ᱦᱚᱯᱚᱱ ᱢᱟᱹᱭ ᱥᱤᱣᱞᱤ, ᱚᱲᱟᱜ ᱨᱮᱫᱚ ᱢᱮᱱᱟᱜ ᱟᱠᱟᱫ ᱯᱮᱭᱟ ᱥᱮ ᱵᱟᱝ? ᱛᱟᱭ ᱛᱚ, ᱚᱠᱚᱭ ᱦᱚᱸ ᱵᱟᱝ ᱠᱚ ᱦᱤᱡᱩᱜ ᱠᱟᱱᱟ᱾ ᱚᱲᱟᱜ ᱠᱚᱦᱚᱸ ᱥᱤᱧ ᱜᱤᱰᱤ ᱜᱮ ᱢᱮᱱᱟᱜ ᱟᱠᱟᱫ ᱛᱟᱠᱚᱣᱟ᱾ ᱢᱮᱱᱟᱜ ᱞᱮᱜᱮᱭᱟ ᱫᱤᱫᱤ, ᱟᱹᱰᱤ ᱫᱤᱱ ᱵᱟᱫ ᱨᱮᱢ ᱦᱤᱨᱤ ᱠᱮᱫ ᱞᱮᱭᱟ᱾ ᱦᱮᱸ ᱦᱚᱯᱚᱱ ᱢᱟᱹᱭ, ᱟᱹᱰᱤ ᱫᱤᱱ ᱵᱟᱫ ᱨᱮᱜᱮ ᱵᱟᱦᱧᱟᱨ ᱢᱮ ᱥᱟᱨᱦᱟᱣ ᱥᱤᱨᱯᱟᱹ ᱮᱢᱚᱜ ᱞᱟᱹᱜᱤᱫ ᱤᱧ ᱦᱮᱡ ᱟᱠᱟᱱᱟ᱾ ᱩᱱᱤ ᱢᱟᱛᱟᱞ ᱫᱚ ᱪᱮᱫ ᱨᱮᱭᱟᱜ ᱥᱟᱨᱦᱟᱣ? ᱪᱮᱫ ᱨᱮᱭᱟᱜ ᱥᱤᱨᱯᱟᱹ? ᱩᱱᱤ ᱫᱚ ᱢᱤᱫᱴᱮᱱ ᱦᱩᱭᱩᱜ ᱠᱟᱱᱟ ᱡᱚᱢ ᱵᱩᱥᱩᱵ, ᱡᱚᱢ ᱵᱩᱥᱩᱵ᱾ ᱦᱚᱯᱚᱱ ᱢᱟᱹᱭ, ᱱᱚᱣᱟ ᱵᱟᱠᱷᱳᱞ ᱨᱮᱱᱟᱜ ᱪᱟᱞ ᱠᱚᱫᱚ ᱵᱩᱥᱩᱵ ᱛᱮᱜᱮ ᱛᱚ ᱫᱟᱵ ᱦᱮᱱᱟᱜᱼᱟ, ᱟᱨ ᱛᱮᱦᱮᱧ ᱫᱚ ᱩᱱᱤ ᱜᱮᱢ ᱢᱮᱛᱟᱭ ᱠᱟᱱᱟ ᱡᱚᱢ ᱵᱩᱥᱩᱵ? ᱦᱮᱸ, ᱦᱮᱸ, ᱩᱱᱤ ᱫᱚ ᱢᱤᱫᱴᱮᱱ ᱦᱩᱭᱩᱜ ᱠᱟᱱᱟ ᱥᱟᱠᱲᱤ, ᱥᱟᱠᱲᱤ᱾ ᱯᱩᱸᱰ ᱫᱟᱠᱟ ᱦᱩᱭᱩᱜ ᱟᱨ ᱯᱩᱸᱰ ᱫᱟᱠᱟ ᱦᱩᱭᱩᱜ, ᱥᱟᱱᱟᱢᱟᱜ ᱨᱮ ᱵᱟᱦᱧᱟᱨ ᱢᱮᱭ ᱠᱩᱲᱟᱹᱣ ᱞᱮᱱᱟ, ᱟᱨ ᱛᱮᱦᱮᱧ ᱫᱚ ᱩᱱᱤ ᱜᱮᱢ ᱢᱮᱛᱟᱭ ᱠᱟᱱᱟ ᱥᱟᱠᱲᱤ? ᱩᱱᱟᱹᱜ ᱜᱟᱱ ᱵᱟᱰᱟᱭ ᱨᱮᱭᱟᱜ ᱞᱟᱹᱠᱛᱤ ᱵᱟᱹᱱᱩᱜ ᱛᱤᱧᱟᱹ ᱫᱤᱫᱤ᱾ ᱢᱮᱛᱟᱢ ᱠᱟᱹᱱᱟᱹᱧ, ᱟᱞᱟᱝ ᱫᱚ ᱢᱤᱫ ᱵᱚᱭᱦᱟ ᱠᱩᱲᱤ ᱨᱮᱱ ᱜᱤᱫᱽᱨᱟᱹ ᱠᱟᱱᱟᱞᱟᱝ᱾ ᱢᱤᱫᱴᱮᱱ ᱚᱲᱟᱜ ᱞᱟᱝ ᱧᱟᱯᱮᱭᱟᱜᱼᱟ, ᱚᱱᱟ ᱫᱚ ᱵᱷᱟᱜᱮ ᱫᱚ ᱵᱟᱝ ᱦᱩᱭᱩᱜᱼᱟ᱾ ᱵᱟᱦᱧᱟᱨᱤᱧ ᱦᱚᱸ ᱪᱤᱠᱟᱹᱛᱤᱧ ᱛᱮᱧᱟᱝ ᱟᱭᱟ? ᱟᱨ ᱦᱩᱰᱤᱧ ᱡᱟᱶᱟᱭ ᱦᱚᱸ ᱪᱤᱠᱟᱹᱛᱮᱭ ᱦᱤᱞᱤ ᱟᱢᱟ? ᱱᱚᱣᱟ ᱟᱛᱳ ᱴᱚᱞᱟ ᱯᱟᱲᱟ ᱦᱚᱲ ᱠᱚ ᱨᱚᱲᱟ, ᱟᱵᱚᱣᱟᱜ ᱥᱤᱵᱤᱞ ᱥᱟᱹᱜᱟᱹᱭ ᱜᱮ ᱥᱤᱲᱤᱡ ᱪᱟᱵᱟᱜᱼᱟ᱾ ᱦᱮᱸ ᱱᱟ, ᱟᱨᱦᱚᱸ ᱛᱚ ᱫᱤᱥᱚᱢ ᱢᱮᱱᱟᱜᱼᱟ, ᱚᱱᱛᱮ ᱠᱚᱭᱚᱜ ᱟᱹᱪᱩᱨ ᱢᱮ᱾ ᱵᱟᱦᱚᱧᱦᱟᱨᱤᱧ ᱨᱮᱜᱮ ᱢᱮᱫ ᱫᱚ ᱰᱷᱟᱝ ᱟᱠᱟᱱ ᱛᱟᱢ᱾ ᱦᱚᱯᱚᱱ ᱢᱟᱹᱭ, ᱥᱚᱢᱟᱡᱽ ᱥᱮᱱ ᱠᱚᱭᱚᱜ ᱢᱮ᱾ ᱥᱤᱵᱤᱞᱟᱜ ᱥᱚᱨᱮᱥᱚᱜᱼᱟ ᱥᱮ ᱦᱮᱲᱮᱢᱟᱜ ᱦᱟᱲᱦᱟᱫᱚᱜᱼᱟ? ᱤᱧ ᱫᱚ ᱱᱤᱭᱟᱹᱜᱤᱧ ᱢᱮᱛᱟᱢᱟ ᱦᱚᱯᱚᱱ ᱢᱟᱹᱭ, ᱤᱧ ᱫᱚ ᱱᱤᱭᱟᱹᱜᱤᱧ ᱢᱮᱛᱟᱢᱟ᱾ ᱦᱮᱸ, ᱦᱮᱸ, ᱪᱟᱞᱟᱜ ᱢᱮ᱾ ᱤᱧ ᱵᱩᱡᱷᱟᱹᱣ ᱫᱚ ᱵᱟᱝ ᱦᱩᱭᱩᱜ ᱛᱟᱢᱟ᱾ ᱦᱮᱸ ᱜᱳ, ᱟᱢ ᱫᱚ ᱯᱮᱲᱟ ᱵᱮᱣᱦᱟᱨ ᱫᱚᱢ ᱵᱟᱲᱟᱭ ᱥᱮ ᱵᱟᱝ? ᱫᱤᱫᱤ ᱦᱮᱡ ᱮᱱᱟᱭ, ᱞᱚᱴᱟ ᱫᱟᱜ ᱦᱚᱸ ᱵᱟᱢ ᱮᱢᱟᱣᱟᱫᱮᱭᱟ, ᱫᱩᱲᱩᱵ ᱦᱚᱸ ᱵᱟᱢ ᱢᱮᱛᱟᱣᱟᱫᱮᱭᱟ, ᱱᱟᱯᱟᱭ ᱱᱟᱯᱟᱭ ᱨᱚᱲ ᱦᱚᱸ ᱵᱟᱢ ᱢᱮᱛᱟᱣᱟᱫᱮᱭᱟ᱾ ᱟᱢ ᱫᱚ ᱯᱮᱲᱟ ᱵᱮᱣᱦᱟᱨ ᱫᱚᱢ ᱵᱟᱲᱟᱭ ᱥᱮ ᱵᱟᱝ? ᱟᱫᱚ ᱪᱮᱫ? ᱟᱡᱷᱱᱟᱨ ᱢᱮ ᱦᱚᱸ ᱦᱤᱞᱤᱭᱟᱭ ᱥᱟᱱᱟᱭᱮᱫ ᱢᱮᱭᱟ? ᱟᱸᱡᱚᱢ ᱠᱟᱜ ᱢᱮ, ᱨᱩᱯᱟᱹᱞᱤ ᱫᱚ ᱛᱤᱥ ᱦᱚᱸ ᱵᱟᱹᱧ ᱛᱟᱞᱟ ᱚᱲᱟᱜ ᱜᱮᱭᱟ᱾ ᱵᱟᱝᱟ ᱜᱳ, ᱱᱤᱝᱠᱟᱹᱱᱟᱜ ᱩᱭᱦᱟᱹᱨ ᱫᱚ ᱵᱟᱹᱱᱩᱜ ᱛᱤᱧᱟᱹ, ᱱᱤᱝᱠᱟᱹᱱᱟᱜ ᱩᱭᱦᱟᱹᱨ ᱫᱚ ᱵᱟᱹᱱᱩᱜ ᱛᱤᱧᱟᱹ᱾ ᱛᱟᱦᱞᱮ ᱫᱩ, ᱪᱟᱞᱟᱜ ᱛᱮ ᱵᱟᱵᱟ ᱞᱟᱹᱭ ᱵᱩᱡᱷᱟᱹᱣᱟᱭ ᱢᱮ, ᱱᱚᱣᱟ ᱟᱛᱳ ᱴᱚᱞᱟ ᱯᱟᱲᱟ ᱜᱚᱴᱟ ᱰᱟᱢ ᱠᱟᱰᱟ ᱦᱮᱡ ᱮᱱᱟ, ᱪᱮᱫ ᱪᱤᱠᱟᱹᱭ ᱦᱩᱭᱩᱜᱼᱟ ᱢᱮᱱᱛᱮ? ᱥᱟᱹᱨᱤ ᱜᱮ ᱜᱳ, ᱟᱢᱟᱜ ᱩᱭᱦᱟᱹᱨ ᱦᱚᱸ ᱟᱹᱰᱤ ᱡᱩᱫᱟᱹ ᱜᱮᱛᱟᱢᱟ ᱜᱳ, ᱟᱹᱰᱤ ᱡᱩᱫᱟᱹ ᱜᱮᱛᱟᱢᱟ᱾ ᱛᱮᱦᱮᱧ ᱜᱮ, ᱱᱤᱛᱚᱜ ᱜᱮ ᱪᱟᱞᱟᱣ ᱠᱟᱛᱮ ᱵᱟᱵᱟ ᱞᱟᱹᱭᱟᱭ ᱦᱩᱭᱩᱜ ᱛᱤᱧᱟᱹ, ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ ᱜᱳ, ᱱᱚᱣᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱦᱮᱸ, ᱦᱮᱸ, ᱞᱚᱜᱚᱱ ᱪᱟᱞᱟᱣ ᱜᱚᱫᱚᱜ ᱢᱮ᱾ ᱟᱝᱜᱽᱨᱟ ᱫᱚ ᱵᱟᱹᱧ ᱟᱹᱜᱩ ᱟᱠᱟᱫᱼᱟ, ᱟᱝᱜᱽᱨᱟ᱾ ᱚᱱᱛᱮ ᱨᱮ ᱵᱟᱭ ᱞᱚᱦᱚᱢ ᱞᱮᱱᱟ, ᱱᱚᱰᱮ ᱞᱚᱦᱚᱢᱚᱜ ᱦᱮᱡ ᱟᱠᱟᱱᱟ, ᱞᱚᱦᱚᱢᱚᱜ ᱠᱟᱱᱟᱭ᱾ ᱦᱮᱸ ᱵᱟ, ᱵᱟ, ᱦᱮᱡ ᱞᱮᱱ ᱵᱤᱱ ᱥᱮ, ᱦᱳᱭ ᱵᱮᱱ ᱧᱮᱞᱮ ᱠᱷᱟᱱ, ᱱᱚᱰᱮ ᱞᱚᱦᱚᱢᱚᱜ ᱠᱟᱱᱟ, ᱟᱝᱜᱽᱨᱟ ᱫᱚ ᱵᱟᱹᱧ ᱟᱹᱜᱩ ᱟᱠᱟᱫᱼᱟ᱾ ᱪᱷᱤ, ᱪᱷᱤ, ᱪᱷᱤ᱾ ᱢᱟᱨᱟᱝ ᱵᱮᱴᱟ, ᱩᱱᱟᱹᱜ ᱫᱤᱱ ᱠᱷᱚᱱᱤᱧ ᱢᱟᱱᱟ ᱠᱮᱫ ᱢᱮᱭᱟ ᱵᱮᱴᱟ, ᱠᱟᱛᱷᱟ ᱜᱮ ᱵᱟᱢ ᱟᱸᱡᱚᱢ ᱞᱮᱫᱟ᱾ ᱦᱟᱺᱰᱤ ᱯᱟᱹᱣᱨᱟᱹ ᱧᱩ ᱫᱚ ᱵᱟᱢ ᱵᱟᱹᱜᱤ ᱞᱮᱫᱟ ᱵᱮᱴᱟ᱾ ᱚᱠᱚᱭ ᱟᱫᱚ ᱥᱩᱥᱟᱹᱨ ᱥᱟᱢᱴᱟᱣ ᱢᱮᱭᱟ ᱵᱮᱴᱟ? ᱢᱟᱥᱮ ᱞᱟᱹᱭ ᱢᱮ᱾ ᱵᱟᱵᱟ, ᱢᱟᱲᱟᱝ ᱛᱮᱫᱚ ᱮᱱᱛᱮᱫ ᱵᱟᱹᱦᱩ ᱦᱚᱸ ᱵᱟᱢ ᱟᱹᱜᱩ ᱟᱹᱫᱤᱧᱟ᱾ ᱟᱫᱚ ᱚᱠᱚᱭ ᱵᱟᱝᱠᱷᱟᱱᱮ ᱥᱩᱥᱟᱹᱨᱤᱧᱟᱹ ᱤᱧ ᱫᱚ? ᱮ ᱢᱟᱨᱟᱝ ᱵᱮᱴᱟ, ᱟᱢ ᱢᱟᱛᱟᱞ ᱫᱚ ᱚᱠᱚᱭᱮ ᱠᱩᱥᱤᱭᱟᱢᱟ? ᱟᱨ ᱚᱠᱚᱭ ᱨᱮᱱ ᱦᱚᱯᱚᱱ ᱮᱨᱟ ᱠᱚ ᱮᱢᱟᱢᱟ ᱵᱮᱴᱟ? ᱮᱢ ᱫᱚ ᱵᱟᱠᱚ ᱮᱢᱚᱜᱼᱟ ᱵᱟᱵᱟ᱾ ᱟᱵᱚᱣᱟᱜ ᱥᱟᱶᱛᱟ ᱨᱮ ᱠᱩᱲᱤ ᱜᱤᱫᱽᱨᱟᱹ ᱫᱚ ᱵᱟᱵᱚᱱ ᱴᱚᱴᱠᱚ ᱜᱚᱫ ᱠᱟᱠᱚᱣᱟ᱾ ᱟᱵᱚ ᱫᱚ ᱠᱚᱲᱟ ᱯᱟᱦᱴᱟ ᱜᱮ ᱵᱟᱹᱦᱩ ᱵᱚᱱ ᱵᱟᱹᱱᱤᱡ ᱠᱚᱣᱟ ᱵᱟᱵᱟ᱾ ᱤᱧ ᱞᱟᱹᱜᱤᱫ ᱵᱟᱹᱦᱩ ᱵᱟᱹᱱᱤᱡ ᱵᱮᱞᱟ ᱨᱮ ᱟᱢᱟᱜ ᱫᱚ ᱜᱚᱱᱚᱝ ᱯᱚᱱ ᱜᱮ ᱵᱟᱹᱱᱩᱜ ᱛᱟᱢᱟ᱾ ᱵᱟᱦᱨᱮ ᱟᱯᱩᱧ ᱛᱤᱧ, ᱟᱹᱰᱤᱧ ᱥᱟᱵᱟᱥᱮᱫ ᱢᱮᱭᱟ᱾ ᱠᱷᱟᱹᱞᱤ ᱡᱚᱱᱚᱢ ᱛᱮᱫᱮᱢ ᱮᱢᱟᱫᱤᱧ ᱫᱚ ᱵᱟᱵᱟ, ᱡᱚᱱᱚᱢ ᱮᱢᱚᱜ ᱛᱮᱢ ᱵᱟᱲᱟᱭ ᱞᱮᱜᱼᱟ᱾ ᱢᱟᱨᱟᱝ ᱵᱮᱴᱟ, ᱟᱢ ᱵᱩᱞ ᱦᱚᱲ ᱴᱷᱮᱱ ᱜᱚᱧᱡᱚᱱᱚᱜ ᱞᱟᱹᱜᱤᱫ ᱫᱚ ᱚᱠᱚᱭ ᱠᱩᱲᱤ ᱜᱤᱫᱽᱨᱟᱹ ᱮᱢᱚᱜ ᱵᱟᱝ ᱠᱚ ᱨᱮᱵᱮᱱᱟ ᱵᱮᱴᱟ᱾ ᱟᱨ ᱦᱚᱲ ᱨᱮᱱ ᱦᱚᱯᱚᱱ ᱮᱨᱟ ᱪᱤᱠᱟᱹᱛᱮᱢ ᱟᱹᱥᱩᱞᱮᱭᱟ ᱵᱮᱴᱟ? ᱪᱤᱠᱟᱹᱛᱮᱢ ᱟᱹᱥᱩᱞᱮᱭᱟ? ᱵᱟᱵᱟ, ᱵᱟᱯᱞᱟ ᱠᱟᱹᱧ ᱠᱷᱟᱱᱮᱢ ᱠᱩᱞᱦᱤ ᱢᱩᱪᱟᱹᱫ ᱢᱟᱛᱠᱚᱢ ᱵᱩᱴᱟᱹ ᱨᱮ ᱵᱟᱨ ᱟᱹᱛᱩ ᱵᱟᱨ ᱢᱟᱹᱡᱷᱤ ᱠᱤᱱ ᱵᱟᱠᱷᱮᱲ ᱠᱮᱭᱟ᱾ ᱢᱤᱛᱟᱹᱧ ᱠᱮᱭᱟ ᱠᱚ, "ᱱᱩᱭ ᱵᱟᱹᱵᱩ ᱡᱩᱨᱤ ᱞᱮ ᱧᱟᱢᱟᱫ ᱢᱮᱭᱟ, ᱥᱮᱸᱫᱽᱨᱟ ᱠᱟᱨᱠᱟᱢ ᱪᱟᱞᱟᱜᱼᱟ, ᱠᱚᱭᱚ ᱛᱮᱨᱮᱞ, ᱠᱚᱭᱚ ᱛᱟᱨᱚᱵ, ᱛᱟᱨᱟ ᱠᱮᱪᱟ ᱫᱚ ᱡᱚᱢ ᱢᱮ, ᱛᱟᱨᱟ ᱠᱮᱪᱟ ᱫᱚ ᱚᱲᱟᱜ ᱛᱮ ᱟᱹᱜᱩ ᱛᱚᱨᱟᱭ ᱢᱮ, ᱛᱟᱨᱟ ᱠᱩᱴᱤ ᱡᱤᱞ ᱫᱚ ᱡᱚᱢ ᱢᱮ, ᱛᱟᱨᱟ ᱠᱩᱴᱤ ᱫᱚ ᱚᱲᱟᱜ ᱛᱮ ᱟᱹᱜᱩ ᱛᱚᱨᱟᱭ ᱢᱮ᱾" ᱱᱩᱱᱟᱹᱜ ᱥᱩᱞᱩᱠ ᱨᱮᱱᱟᱜ ᱠᱟᱛᱷᱟ ᱠᱤᱱ ᱥᱤᱠᱷᱟᱹᱣ ᱠᱤᱧᱟ ᱥᱮ ᱵᱟᱝᱟ ᱵᱟᱵᱟ? ᱟᱢ ᱫᱚ ᱵᱟᱵᱟ ᱤᱧᱟᱹᱜ ᱥᱩᱞᱩᱠ ᱫᱚ ᱱᱟᱥᱮ ᱦᱚᱸ ᱵᱟᱢ ᱠᱷᱚᱡᱽ ᱞᱮᱫᱟ᱾ ᱵᱟᱝᱠᱷᱟᱱ ᱠᱚᱲᱟᱢ ᱪᱮᱴᱟᱜ ᱠᱟᱛᱮᱧ ᱢᱮᱱ ᱮᱫᱟ ᱵᱟᱵᱟ, ᱵᱟᱹᱦᱩ ᱫᱚᱧ ᱟᱹᱥᱩᱞ ᱠᱮᱜᱮᱭᱟ ᱵᱟᱵᱟ, ᱵᱟᱹᱦᱩ ᱫᱚᱧ ᱟᱹᱥᱩᱞ ᱠᱮᱜᱮᱭᱟ᱾ ᱪᱷᱤ, ᱪᱷᱤ᱾ ᱚᱠᱚᱭ ᱟᱫᱚ ᱥᱩᱥᱟᱹᱨ ᱥᱟᱢᱴᱟᱣ ᱢᱮᱭᱟ ᱵᱮᱴᱟ? ᱢᱟᱥᱮ ᱞᱟᱹᱭ ᱢᱮ᱾ ᱦᱮᱸ ᱵᱟ, ᱤᱧ ᱛᱮ ᱡᱚᱠᱷᱚᱱ ᱵᱟᱹᱧ ᱥᱩᱥᱟᱹᱨ ᱥᱟᱢᱴᱟᱣ ᱫᱟᱲᱮᱭᱟᱜ ᱠᱟᱱᱟ, ᱦᱩᱰᱤᱧ ᱵᱟᱹᱦᱩ ᱜᱮ ᱥᱩᱥᱟᱹᱨ ᱥᱟᱢᱴᱟᱣ ᱠᱟᱹᱧᱟᱹ, ᱟᱫᱚ ᱪᱮᱫ? ᱵᱟᱹᱦᱩ ᱜᱚ! ᱦᱮᱸ ᱵᱟ᱾ ᱦᱩᱰᱤᱧ ᱵᱟᱹᱦᱩ, ᱫᱮᱞᱟ ᱥᱮ ᱦᱮᱡ ᱞᱮᱱ ᱵᱮᱱ, ᱮᱠᱮᱵᱟᱨᱮ ᱫᱟᱜ ᱟᱹᱜᱩ ᱛᱚᱨᱟᱭ ᱵᱮᱱ᱾ ᱯᱤᱸᱰᱟᱹ ᱨᱟᱪᱟ ᱠᱚ ᱰᱤᱝ ᱰᱟᱵᱩᱨ ᱪᱟᱵᱟ ᱟᱠᱟᱱᱟ᱾ ᱮ ᱵᱟ, ᱦᱩᱰᱤᱧ ᱵᱟᱹᱦᱩ ᱫᱚ ᱟᱞᱚᱢ ᱦᱚᱦᱚᱣᱟᱭᱟ᱾ ᱮᱠᱟᱞ ᱦᱟᱸᱜ ᱮᱠᱮ ᱪᱚᱱᱫᱚ ᱫᱷᱟᱨᱟ ᱯᱟᱛᱮ ᱯᱟᱲᱟᱣ ᱤᱧᱟᱹ ᱵᱟᱵᱟ᱾ ᱱᱚᱝᱠᱟ ᱨᱮ ᱫᱚ ᱵᱟᱵᱟᱧ ᱞᱟᱹᱭᱟᱢ ᱠᱟᱱᱟ, ᱟᱵᱚ ᱚᱲᱟᱜ ᱨᱮᱱ ᱵᱚᱸᱜᱟ ᱵᱩᱨᱩ ᱠᱚ ᱡᱚᱛᱚ ᱫᱟᱹᱲ ᱵᱟᱹᱜᱤ ᱠᱟᱛᱮ ᱦᱟᱱᱟ ᱞᱩᱜᱩ ᱵᱩᱨᱩ ᱜᱷᱟᱱᱴᱟ ᱵᱟᱲᱮ ᱛᱮᱠᱚ ᱫᱟᱹᱲ ᱩᱪᱟᱹᱲᱚᱜᱼᱟ ᱵᱟᱵᱟ᱾ ᱱᱮᱛᱟᱨ ᱨᱮᱱ ᱵᱟᱹᱦᱩ ᱠᱚᱫᱚ ᱵᱟᱵᱟ ᱵᱟᱦᱧᱟᱨ ᱠᱚᱦᱚᱸ ᱵᱟᱝ ᱠᱚ ᱢᱟᱱᱟᱣ ᱵᱟᱛᱟᱣᱮᱫ ᱠᱚᱫᱚ ᱦᱮᱸ᱾ ᱦᱟᱯᱮ, ᱦᱟᱯᱮ, ᱤᱧ ᱜᱮ ᱫᱟᱜ ᱤᱧ ᱟᱹᱜᱩᱭ ᱛᱮ ᱟᱨᱮᱡ ᱥᱟᱯᱷᱟ ᱵᱟᱲᱟ ᱠᱟᱜ ᱜᱮ᱾ ᱦᱳᱭ, ᱦᱳᱭ, ᱫᱩ᱾ ᱟᱢ ᱜᱮ ᱥᱟᱯᱷᱟ ᱵᱟᱲᱟ ᱠᱟᱛᱟᱞᱟᱝ ᱢᱮ᱾ ᱱᱟᱯᱟᱭ ᱵᱟᱵᱟ ᱠᱟᱱ ᱛᱤᱧᱟᱹ, ᱱᱟᱯᱟᱭ ᱵᱟᱵᱟ᱾ ᱫᱟᱫᱟ, ᱢᱟᱨᱟᱝ ᱦᱚᱲ ᱠᱟᱛᱮ ᱟᱵᱤᱱᱟᱜ ᱫᱚ ᱞᱟᱡᱟᱣ ᱵᱚᱛᱚᱨ ᱫᱚ ᱢᱮᱱᱟᱜ ᱛᱟᱵᱮᱱᱟ ᱥᱮ ᱵᱟᱝᱟ? ᱪᱷᱤ, ᱪᱷᱤ᱾ ᱚ, ᱦᱩᱰᱤᱧ ᱵᱟᱹᱵᱩ, ᱴᱷᱤᱠ ᱚᱨᱛᱟᱯ ᱫᱚ ᱵᱟᱹᱞᱤᱧ ᱰᱮᱸᱜᱟ ᱟᱠᱟᱱ ᱫᱚ᱾ ᱥᱩᱴ ᱠᱚᱫᱚ ᱵᱩᱡᱩᱨ ᱮᱱ ᱛᱟᱹᱞᱤᱧᱟ ᱥᱮ ᱪᱮᱫ? ᱦᱮᱸ? ᱱᱚᱜᱼᱚᱭ ᱦᱟᱹᱛᱲᱟᱹᱣ ᱛᱮᱞᱤᱧ ᱧᱟᱢᱮᱫ᱾ ᱪᱮᱫᱟᱜ ᱞᱤᱧ ᱞᱟᱡᱟᱜᱼᱟ ᱮ ᱵᱟᱵᱟ ᱨᱮ? ᱠᱩ ᱪᱩᱠᱩ ᱠᱮᱞ ᱞᱮᱠᱟ ᱛᱟᱭᱚᱢ ᱥᱮᱫ ᱠᱷᱚᱱ ᱦᱮᱡ ᱠᱟᱛᱮ ᱵᱮᱱ ᱵᱟᱹᱣ ᱜᱚᱫ ᱟᱹᱞᱤᱧ ᱠᱟᱱᱟ᱾ ᱟᱫᱚ ᱵᱟᱝᱞᱤᱧ ᱵᱚᱛᱚᱨᱮᱱᱟ᱾ ᱪᱷᱤ, ᱪᱷᱤ! ᱵᱩᱰᱷᱤ ᱜᱚ, ᱦᱟᱱᱛᱮ ᱞᱟᱦᱟ ᱵᱮᱱ ᱜᱚ, ᱦᱟᱱᱛᱮ ᱞᱟᱦᱟ ᱵᱮᱱ᱾ ᱟᱹᱞᱤᱧᱟᱜ ᱫᱚᱭᱚᱜ ᱪᱮᱛᱟᱱ ᱨᱮᱫᱚ ᱟᱞᱚᱵᱮᱱ ᱮᱢᱟᱦᱟᱜᱼᱟ᱾ ᱮ ᱜᱚ, ᱟᱹᱣᱲᱤ ᱥᱟᱹᱣᱲᱤ ᱨᱟᱱ ᱠᱚᱫᱚ ᱟᱞᱚ ᱥᱮᱵᱮᱱ ᱡᱚᱢᱟ᱾ ᱱᱮᱛᱟᱨ ᱫᱚ ᱥᱚᱱᱟ ᱞᱮᱠᱟ ᱟᱹᱨᱩᱵ ᱟᱹᱨᱩᱵ ᱛᱮ ᱟᱹᱰᱤ ᱠᱚᱥᱴᱚ ᱟᱞᱞᱟᱠ ᱨᱮ ᱜᱤᱫᱟᱹᱨ ᱯᱤᱫᱟᱹᱨ ᱠᱚ ᱧᱟᱢᱚᱜ ᱠᱟᱱᱟ ᱜᱚ᱾ ᱟᱨᱦᱚᱸ ᱟᱹᱞᱤᱧ ᱜᱮ ᱜᱮᱨ ᱵᱮᱱ ᱮᱢᱟ ᱵᱮᱱ ᱞᱤᱧ ᱠᱟᱱᱟ? ᱟᱵᱮᱱᱟᱜ ᱫᱚ ᱞᱟᱡᱟᱣ ᱠᱚᱫᱚ ᱢᱮᱱᱟᱜ ᱥᱮ? ᱪᱷᱤ, ᱪᱷᱤ! ᱮ ᱜᱚ, ᱚᱱᱠᱟ ᱩᱞᱤ ᱫᱟᱜ ᱥᱮᱲᱮᱲ ᱥᱮᱲᱮᱲ ᱫᱚ ᱠᱟᱛᱷᱟᱡ ᱵᱩᱡᱷᱟᱹᱜ ᱜᱮᱭᱟ᱾ ᱮ ᱜᱚ, ᱟᱹᱞᱤᱧ ᱫᱚ ᱩᱠᱩᱨ ᱛᱤᱱᱟᱹᱜ ᱞᱤᱧ ᱦᱤᱨᱠᱟᱹ ᱟᱹᱲᱤᱥᱚᱜ ᱠᱟᱱᱟ, ᱦᱮᱸ? ᱩᱠᱩᱨ ᱛᱤᱱᱟᱹᱜ ᱞᱤᱧ ᱦᱤᱨᱠᱟᱹ ᱟᱹᱲᱤᱥᱚᱜ ᱠᱟᱱᱟ᱾ ᱟᱵᱮᱱ ᱫᱚ ᱞᱮᱴ ᱨᱮ ᱛᱤᱡᱩ ᱠᱟᱱ ᱫᱚᱵᱮᱱ᱾ ᱵᱩᱜᱤ ᱵᱟᱹᱲᱤᱡ ᱚᱠᱟᱴᱟᱜ ᱵᱮᱱ ᱵᱩᱡᱷᱟᱹᱣ ᱧᱟᱢ ᱫᱟᱲᱮᱭᱟᱜ ᱠᱟᱱᱟ? ᱢᱮᱫ ᱠᱚᱨᱮ ᱦᱚᱸ ᱯᱩᱨᱟᱹ ᱵᱮᱱ ᱫᱩᱞ ᱟᱠᱟᱱ ᱫᱚ᱾ ᱪᱷᱤ, ᱪᱷᱤ᱾ ᱟᱫᱚ ᱚᱱᱠᱟ ᱵᱮᱱ ᱮᱜᱮᱨᱟ ᱦᱩᱰᱤᱧ ᱵᱟᱹᱦᱩ? ᱮ ᱜᱚ, ᱨᱟᱹᱜᱤ ᱟᱹᱲᱤᱥ ᱞᱳᱵᱷ ᱞᱟᱞᱚᱪ ᱫᱚ ᱫᱮᱭᱟ ᱠᱟᱜ ᱥᱟᱦᱟ ᱠᱟᱜ ᱵᱮᱱ ᱥᱮ᱾ ᱟᱹᱞᱤᱧ ᱫᱚ ᱵᱚᱭᱦᱟ ᱵᱚᱭᱦᱟ ᱥᱩᱞᱩᱠ ᱛᱮ ᱛᱟᱦᱮᱸ ᱦᱚᱪᱚ ᱟᱹᱞᱤᱧ ᱵᱮᱱ᱾ ᱦᱟᱺᱰᱤ ᱯᱟᱹᱣᱨᱟᱹ ᱧᱩ ᱠᱟᱛᱮ ᱢᱚᱱᱮ ᱡᱤᱣᱤ ᱞᱤᱧ ᱪᱮᱱᱮᱫ ᱛᱟᱹᱞᱤᱧᱟ᱾ ᱟᱨ ᱟᱵᱮᱱ ᱠᱷᱟᱱ ᱫᱚ ᱮᱜᱮᱨ ᱨᱩᱣᱟᱹᱲ ᱛᱮ ᱡᱤᱣᱤ ᱵᱮᱱ ᱛᱷᱤᱨᱞᱟᱹᱭᱮᱫ ᱛᱟᱵᱮᱱᱟ᱾ ᱮ ᱜᱚ, ᱮᱜᱮᱨ ᱞᱟᱹᱜᱤᱫ ᱜᱮ ᱞᱮᱢᱮᱧ ᱞᱩᱴᱤ ᱫᱚ ᱞᱟᱲᱟᱜ ᱠᱟᱱ ᱛᱟᱵᱮᱱᱟ᱾ ᱥᱟᱵ ᱛᱮᱫᱚ ᱢᱚᱪᱟ ᱫᱚ ᱵᱟᱝ ᱵᱟᱵᱟᱫᱮᱫ ᱞᱤᱧᱟᱹ᱾ ᱟᱹᱰᱤ ᱥᱤᱠᱟᱭ ᱜᱮᱞᱤᱧ ᱧᱮᱞᱮᱫ ᱵᱤᱱᱟ᱾ ᱯᱟᱹᱣᱨᱟᱹ ᱦᱟᱺᱰᱤ ᱧᱩ ᱠᱟᱛᱮ ᱚᱲᱟᱜ ᱟᱞᱚᱵᱮᱱ ᱵᱚᱞᱚᱱᱟ᱾ ᱚᱠᱟ ᱠᱚᱨᱮ ᱯᱟᱹᱣᱨᱟᱹ ᱦᱟᱺᱰᱤ ᱵᱮᱱ ᱧᱟᱢ ᱮᱫᱟ, ᱚᱱᱛᱮ ᱨᱮᱜᱮ ᱟᱸᱜᱟ ᱟᱹᱭᱩᱵᱚᱜ ᱵᱮᱱ᱾ ᱧᱩ ᱵᱷᱳᱨ ᱫᱚ ᱚᱲᱟᱜ ᱜᱮ ᱟᱞᱚᱵᱮᱱ ᱨᱩᱣᱟᱹᱲᱟ᱾ ᱦᱟᱺᱰᱤ ᱯᱟᱹᱣᱨᱟᱹ ᱫᱚᱠᱚ ᱮᱢ ᱫᱟᱲᱮᱭᱟᱵᱮᱱ ᱠᱟᱱᱟ, ᱡᱚᱢᱟᱜ ᱫᱚ ᱟᱨᱦᱚᱸ ᱚᱱᱛᱮ ᱨᱮ ᱵᱟᱠᱚ ᱮᱢᱟᱵᱮᱱ ᱠᱟᱱᱟ᱾ ᱞᱟᱹᱭᱟᱠᱚ ᱨᱟᱢ ᱰᱟᱺᱜᱩᱣᱟᱹ ᱯᱷᱚᱛᱮ ᱥᱤᱝ, ᱠᱩᱰᱟᱹᱢ ᱫᱟᱨᱮ ᱨᱮ ᱫᱟᱠᱟ ᱥᱤᱝ᱾ ᱥᱚᱜ ᱪᱟᱣᱞᱮ ᱜᱚᱴᱟ ᱢᱚᱱᱮ, ᱰᱟᱺᱜᱩᱣᱟᱹ ᱠᱩᱲᱤ ᱦᱩᱱᱟᱹᱝ ᱞᱤᱧ ᱛᱟᱦᱮᱱ ᱠᱷᱟᱱ ᱠᱩᱰᱟᱹᱢ ᱫᱟᱨᱮ ᱨᱮ ᱡᱚᱢ ᱫᱚᱠᱚ ᱮᱢ ᱵᱟᱲᱟ ᱟᱹᱞᱤᱧ ᱠᱮᱜᱮᱭᱟ᱾ ᱮ ᱜᱚ, ᱦᱟᱱᱮ ᱟᱵᱮᱱ ᱫᱤᱫᱤ ᱨᱩᱯᱟᱹᱞᱤ, ᱩᱱᱤ ᱜᱮ ᱩᱞ ᱩᱛᱩ, ᱟᱢᱥᱤ ᱩᱛᱩ, ᱡᱤᱞ ᱨᱟᱥᱮ ᱠᱚᱫᱚ ᱮᱢ ᱵᱟᱲᱟ ᱟᱹᱞᱤᱧ ᱠᱟᱱ ᱜᱮᱭᱟ᱾ ᱟᱵᱮᱱ ᱢᱟᱛᱚ ᱟᱹᱞᱤᱧ ᱧᱩᱛᱩᱢ ᱛᱮ ᱵᱟᱝ ᱵᱮᱱ ᱪᱚᱸᱫᱟ ᱵᱟᱥᱟᱝᱟ᱾ ᱫᱟᱠᱟ ᱚᱲᱟᱜ ᱠᱚᱦᱚᱸ ᱵᱮᱱ ᱠᱩᱞᱩᱯ ᱪᱟᱲᱪᱟᱲᱟᱣ ᱠᱟᱜ ᱠᱟᱱᱟ᱾ ᱟᱨ ᱫᱟᱠᱟ ᱩᱛᱩ ᱠᱚᱦᱚᱸ ᱟᱹᱰᱤ ᱴᱷᱤᱠ ᱵᱮᱱ ᱪᱩᱠᱩ ᱵᱟᱭ ᱠᱟᱜ ᱠᱟᱱ ᱫᱚ ᱜᱚ, ᱦᱮᱸ᱾ ᱯᱟᱹᱣᱨᱟᱹ ᱦᱟᱺᱰᱤ ᱜᱮᱛᱚ ᱟᱵᱮᱱᱟᱜ ᱟᱦᱟᱨ ᱫᱚ᱾ ᱟᱫᱚ ᱪᱮᱫ? ᱯᱟᱹᱣᱨᱟᱹ ᱦᱟᱺᱰᱤ ᱛᱮᱫᱚ ᱵᱟᱵᱮᱱ ᱵᱤᱜ ᱠᱟᱱᱛᱮ? ᱟᱞᱚᱵᱮᱱ ᱟᱥᱟᱜᱼᱟ ᱫᱟᱠᱟ ᱫᱟᱜ ᱢᱟᱹᱰᱤ ᱠᱚᱫᱚ ᱮᱢᱟ ᱦᱟᱵᱮᱱᱟᱞᱤᱧ ᱢᱮᱱᱛᱮ᱾ ᱦᱩᱰᱤᱧ ᱵᱟᱹᱦᱩ, ᱟᱹᱞᱤᱧ ᱫᱚ ᱨᱮᱸᱜᱮᱡ ᱛᱮᱭᱟᱱ ᱛᱮᱞᱤᱧ ᱜᱩᱡᱩᱜ ᱢᱟ, ᱱᱚᱣᱟ ᱜᱮᱵᱮᱱ ᱟᱥ ᱟᱠᱟᱱᱟ ᱟᱵᱮᱱ ᱫᱚ? ᱟᱹᱞᱤᱧᱟᱜ ᱜᱚᱡᱚᱜ ᱦᱚᱨ ᱜᱮᱵᱮᱱ ᱠᱚᱭᱚᱜ ᱦᱚᱨ ᱟᱠᱟᱫᱟ᱾ ᱜᱩᱡᱩᱜ ᱟᱨ ᱵᱮᱱ ᱥᱩᱫᱩ ᱟᱵᱮᱱᱟᱜ ᱡᱤᱣᱤ ᱦᱚᱲᱢᱚ ᱞᱟᱹᱜᱤᱫ ᱟᱵᱮᱱ ᱵᱟᱵᱮᱱ ᱩᱭᱦᱟᱹᱨᱚᱜ ᱠᱟᱱᱟ, ᱟᱨᱦᱚᱸ ᱟᱹᱞᱤᱧ ᱫᱚ ᱪᱮᱫ ᱞᱤᱧ ᱩᱭᱦᱟᱹᱨᱚᱜᱼᱟ? ᱟᱵᱮᱱ ᱫᱚ ᱟᱵᱮᱱ ᱛᱮᱜᱮ ᱤᱥᱤᱱ ᱵᱟᱥᱟᱝ ᱠᱟᱛᱮ ᱡᱚᱢ ᱡᱚᱝᱟᱜ ᱵᱮᱱ, ᱟᱹᱞᱤᱧ ᱫᱚᱞᱤᱧ ᱚᱦᱚ ᱠᱮᱭᱟ᱾ ᱟᱫᱚ ᱦᱩᱰᱤᱧ ᱵᱟᱹᱦᱩ ᱡᱩᱫᱟᱹ ᱪᱩᱞᱦᱟᱹ ᱨᱮᱞᱤᱧ ᱪᱚᱸᱫᱟᱭᱟ ᱥᱮ ᱪᱮᱫ? ᱦᱮᱸ, ᱦᱮᱸ, ᱡᱩᱫᱟᱹ ᱪᱩᱞᱦᱟᱹ ᱨᱮᱜᱮ ᱪᱚᱸᱫᱟᱭ ᱵᱮᱱ, ᱦᱟᱺᱰᱤᱭ ᱵᱮᱱ, ᱯᱟᱹᱣᱨᱟᱹᱭ ᱵᱮᱱ, ᱡᱚᱢᱟᱵᱮᱱ ᱥᱮ ᱵᱮᱱ ᱩᱯᱟᱹᱥᱟ, ᱚᱱᱟ ᱫᱚ ᱟᱵᱮᱱᱟᱜ ᱵᱮᱯᱟᱨ, ᱡᱟᱦᱟᱸ ᱜᱮᱵᱮᱱ᱾ ᱮ ᱵᱟ, ᱮ ᱵᱟ, ᱦᱩᱰᱤᱧ ᱵᱟᱹᱦᱩ ᱫᱚ ᱵᱟᱝ ᱥᱟᱦᱟᱣ ᱠᱟᱱᱟ ᱵᱟᱵᱟ᱾ ᱦᱩᱰᱤᱧ ᱵᱟᱹᱦᱩ ᱫᱚ ᱵᱷᱤᱱᱟᱹ ᱠᱟᱛᱷᱟ ᱜᱮ ᱞᱟᱹᱭ ᱮᱫᱟ᱾ ᱮ ᱵᱟ, ᱤᱧ ᱫᱚ ᱯᱩᱥᱴᱟᱹ ᱯᱩᱥᱴᱤ ᱯᱷᱟᱨᱪᱟ ᱯᱷᱟᱨᱪᱤ ᱞᱟᱹᱭ ᱜᱚᱴᱟ ᱟᱹᱧ ᱢᱮ ᱵᱟᱵᱟ᱾ ᱮ ᱵᱟ, ᱵᱟᱵᱚᱱ ᱜᱟᱯᱟᱱ ᱠᱟᱱ ᱠᱷᱟᱱ ᱟᱞᱟᱝ ᱫᱚ ᱟᱞᱟᱝ ᱜᱮᱞᱟᱝ ᱪᱚᱸᱫᱟ ᱵᱟᱥᱟᱝᱟ ᱵᱟᱵᱟ, ᱟᱞᱟᱝ ᱜᱮᱞᱟᱝ ᱪᱚᱸᱫᱟ ᱵᱟᱥᱟᱝᱟ᱾ ᱵᱟᱵᱟ, ᱤᱱᱟᱹ ᱜᱮ ᱥᱟᱯᱷᱟᱭ ᱵᱮᱱ᱾ ᱱᱩᱭ ᱵᱩᱞ ᱦᱚᱲ ᱫᱚ ᱱᱚᱣᱟ ᱚᱲᱟᱜ ᱨᱮᱜᱮ ᱛᱟᱦᱮᱸ ᱦᱚᱪᱚᱣᱟᱱ, ᱟᱵᱚ ᱜᱮ ᱥᱟᱦᱟ ᱨᱮᱵᱚᱱ ᱛᱟᱦᱮᱱᱟ᱾ ᱵᱟᱡᱟᱨ ᱛᱮᱞᱤᱧ ᱤᱫᱤ ᱛᱟᱨᱟ ᱵᱮᱱᱟ᱾ ᱫᱮᱱ ᱟᱹᱞᱤᱧ ᱞᱤᱧ ᱥᱟᱯᱷᱟ ᱧᱚᱜᱟ᱾ ᱫᱩ ᱞᱚᱜᱚᱱ ᱥᱩᱛᱟᱹᱢ ᱢᱮ᱾ ᱱᱩᱭ ᱫᱚ ᱱᱚᱣᱟ ᱚᱲᱟᱜ ᱨᱮᱫᱚ ᱟᱡ ᱮᱠᱞᱟ ᱜᱮ ᱛᱟᱦᱮᱸ ᱦᱚᱪᱚᱣᱟᱱ, ᱟᱵᱚ ᱜᱮ ᱥᱟᱦᱟ ᱨᱮᱵᱚᱱ ᱛᱟᱦᱮᱱᱟ᱾ ᱦᱩᱰᱤᱧ ᱵᱟᱹᱦᱩ, ᱮ ᱵᱟ, ᱟᱹᱰᱤ ᱡᱳᱨ ᱫᱟᱜ ᱛᱮᱛᱟᱝ ᱟᱠᱟᱫ ᱞᱤᱧ᱾ ᱫᱮᱥᱮ ᱠᱟᱹᱴᱤᱡ ᱫᱟᱜ ᱮᱢᱟᱞᱤᱧ ᱵᱮᱱ ᱫᱮ᱾ ᱟᱹᱰᱤ ᱡᱳᱨ ᱫᱟᱜ ᱛᱮᱛᱟᱝ ᱟᱠᱟᱫ ᱞᱤᱧ᱾ ᱫᱟᱜ ᱛᱮᱛᱟᱝ ᱟᱠᱟᱫ ᱵᱤᱱᱟ? ᱦᱳᱭ ᱜᱚ᱾ ᱤᱧ ᱫᱚ ᱨᱩᱯᱟᱹᱞᱤ ᱜᱮᱛᱚ ᱵᱮᱱ ᱫᱚᱦᱚᱭᱮ ᱞᱟᱹᱜᱤᱫ᱾ ᱦᱳᱭ᱾ ᱮ ᱵᱟ᱾ ᱮᱱᱟᱝ ᱜᱮᱛᱚ ᱵᱮᱱ ᱦᱩᱭᱩᱜ ᱞᱟᱹᱜᱤᱫ᱾ ᱦᱩᱰᱤᱧ ᱵᱟᱹᱦᱩ᱾ ᱮ ᱵᱟ, ᱦᱩᱰᱤᱧ ᱵᱟᱹᱦᱩ᱾ ᱵᱟᱹᱦᱩ ᱜᱚ᱾ ᱥᱟᱢᱲᱟᱣ ᱥᱮ ᱵᱟ᱾ ᱵᱟᱹᱦᱩ ᱜᱚ᱾ ᱮ ᱵᱟ᱾ ᱱᱚᱣᱟ ᱫᱚ ᱪᱮᱫ ᱦᱩᱭᱩᱜ ᱠᱟᱱᱟ ᱜᱚ? ᱮ ᱵᱟ᱾ ᱱᱚᱣᱟ ᱫᱚ ᱪᱮᱫ ᱦᱩᱭᱩᱜ ᱠᱟᱱᱟ ᱜᱚ? ᱵᱚᱦᱚᱜ ᱠᱚ ᱦᱩᱭᱩᱜ ᱠᱟᱱᱟ ᱛᱟᱵᱮᱱᱟ᱾ ᱮ ᱵᱟ, ᱟᱢ ᱫᱚ ᱱᱟᱥᱮ ᱦᱚᱸ ᱵᱟᱢ ᱛᱤᱸᱜᱩ ᱫᱟᱨᱟᱢᱚᱜ ᱠᱟᱱᱟ᱾ ᱮ ᱵᱟ, ᱵᱚᱸᱜᱟ ᱵᱩᱨᱩ ᱞᱮᱠᱟ ᱛᱤᱸᱜᱩ ᱫᱟᱨᱟᱢᱚᱜ ᱢᱮ᱾ ᱦᱩᱰᱤᱧ ᱵᱟᱹᱦᱩ ᱨᱮᱱ ᱟᱡ ᱟᱭᱳ ᱵᱟᱵᱟ ᱫᱚ ᱚᱠᱟ ᱞᱮᱠᱟ ᱪᱚᱠᱤᱱ ᱥᱤᱠᱷᱟᱹᱣ ᱯᱟᱲᱦᱟᱣ ᱟᱠᱟᱫᱮ, ᱟᱫᱚ ᱦᱩᱰᱤᱧ ᱵᱟᱹᱦᱩ ᱫᱚ ᱵᱟᱢ ᱥᱤᱠᱷᱟᱹᱣ ᱯᱟᱲᱦᱟᱣ ᱫᱟᱲᱮᱭᱟᱭ ᱠᱟᱱᱟ᱾ ᱢᱟᱨᱟᱝ ᱵᱮᱴᱟ, ᱟᱢ ᱦᱚᱸ 10 ᱠᱮᱞᱟᱥ ᱦᱟᱹᱵᱤᱡ ᱯᱟᱲᱦᱟᱣ ᱦᱚᱪᱚ ᱞᱮᱫ ᱢᱮᱭᱟ᱾ ᱦᱳᱭ ᱢᱤᱫ ᱵᱟᱵᱟ᱾ ᱡᱚᱠᱷᱚᱱ ᱫᱚ ᱨᱚᱢᱚᱡᱽ ᱚᱱᱚᱞᱤᱭᱟᱹ ᱚᱞᱚᱜ ᱠᱚᱲᱟ ᱜᱮᱢ ᱛᱟᱦᱮᱸ ᱠᱟᱱᱟ ᱵᱮᱴᱟ᱾ ᱦᱳᱭ ᱵᱟᱵᱟ᱾ ᱦᱩᱰᱤᱧ ᱵᱟᱹᱦᱩ ᱫᱚ ᱩᱢᱮᱨ ᱛᱮᱦᱚᱸ ᱠᱟᱹᱴᱤᱡ ᱜᱮᱭᱟ, ᱩᱱᱟᱹᱜ ᱜᱟᱱ ᱫᱚ ᱵᱮᱴᱟ ᱵᱟᱭ ᱵᱩᱡᱽ ᱠᱟᱫᱟ᱾ ᱱᱤᱛ ᱦᱚᱸ ᱟᱹᱣᱨᱤ ᱵᱩᱡᱟ᱾ ᱵᱟᱞᱮ ᱵᱮᱠᱮᱨ ᱵᱮᱠᱮᱨᱮ, ᱠᱚᱦᱟᱸ, ᱠᱚᱦᱟᱸ, ᱵᱟᱠᱚ ᱨᱟᱠᱟᱵ ᱫᱚ ᱵᱟᱵᱟ᱾ ᱚᱠᱟᱴᱟᱜ ᱟᱹᱣᱨᱤ ᱵᱩᱡᱟ ᱞᱟᱹᱭ ᱢᱮᱥᱮ? ᱵᱟᱝ ᱵᱩᱡᱽ ᱛᱮᱜᱮ ᱦᱚᱯᱚᱱ ᱴᱟ ᱫᱚ ᱦᱟᱱᱟ ᱵᱟᱡᱟᱨ ᱛᱮ ᱤᱫᱤ ᱯᱟᱨᱚᱢ ᱟᱠᱟᱫᱮᱭᱟ᱾ ᱟᱨ ᱟᱢ ᱦᱚᱸᱛᱚ ᱤᱫᱤ ᱯᱟᱨᱚᱢ ᱢᱮ ᱞᱟᱹᱜᱤᱫ᱾ ᱟᱫᱚ ᱵᱟᱵᱟ, ᱥᱟᱹᱨᱤ ᱥᱟᱹᱨᱤ ᱜᱮ ᱪᱮᱫ ᱟᱢ ᱚᱱᱟ ᱵᱟᱡᱟᱨ ᱛᱮᱢ ᱵᱟᱹᱜᱤ ᱥᱟᱹᱨᱤᱭᱟᱹᱧᱟ? ᱢᱟᱨᱟᱝ ᱵᱮᱴᱟ, ᱚᱲᱟᱜ ᱨᱤᱧ ᱛᱟᱦᱮᱱ ᱠᱷᱟᱱ ᱟᱢ ᱫᱚ ᱤᱧ ᱫᱚ ᱪᱮᱫ ᱮᱢ ᱡᱚᱢ ᱦᱚᱪᱚᱧᱟ? ᱪᱤᱠᱟᱹᱛᱮᱢ ᱟᱹᱥᱩᱞ ᱢᱮ ᱵᱮᱴᱟ? ᱵᱟᱵᱟ, ᱟᱞᱚᱢ ᱪᱟᱞᱟᱜᱼᱟ᱾ ᱦᱟᱱᱮᱧ ᱞᱟᱹᱭ ᱟᱠᱟᱫ ᱢᱮ ᱦᱚᱯᱚᱱ ᱴᱟ ᱨᱮᱱ ᱟᱡᱽᱱᱟᱨ ᱛᱮ᱾ ᱮᱱᱛᱮ ᱱᱩᱭ ᱦᱩᱰᱤᱧ ᱵᱟᱹᱦᱩ ᱨᱮᱱ ᱟᱡ ᱫᱤᱫᱤ ᱵᱟ, ᱦᱟᱱᱮ ᱵᱟ ᱨᱩᱯᱟᱹᱞᱤ, ᱩᱱᱤ ᱜᱮᱧ ᱟᱹᱜᱩᱭᱮᱭᱟ ᱵᱟᱵᱟ᱾ ᱟᱵᱚ ᱜᱮ ᱢᱤᱫ ᱢᱤᱫ ᱵᱚᱱ ᱛᱟᱦᱮᱱᱟ᱾ ᱪᱷᱤ, ᱪᱷᱤ᱾ ᱤᱧ ᱠᱷᱟᱱ ᱫᱚ ᱚᱱᱟ ᱠᱟᱹᱢᱤᱧ ᱪᱟᱞᱟᱜᱼᱟ ᱵᱟᱡᱟᱨ ᱥᱟᱦᱟᱨ, ᱟᱨ ᱟᱵᱮᱱ ᱠᱷᱟᱱ ᱫᱚ ᱦᱚᱧᱦᱟᱨᱤᱭᱟᱜ ᱚᱲᱟᱜ ᱨᱮᱵᱮᱱ ᱛᱟᱦᱮᱱᱟ᱾ ᱢᱟᱨᱟᱝ ᱵᱮᱴᱟ, ᱩᱱᱤ ᱠᱷᱟᱱ ᱫᱚ ᱟᱞᱚ ᱟᱛᱟᱢᱟ᱾ ᱮ ᱵᱟ, ᱮ ᱵᱟ, ᱩᱱᱤ ᱜᱮ ᱟᱹᱰᱤ ᱠᱚᱥᱴᱚ ᱢᱚᱥᱴᱚ ᱛᱤᱧ ᱦᱮᱸ ᱨᱮᱵᱮᱱ ᱦᱚᱪᱚ ᱠᱟᱫᱮᱭᱟ ᱵᱟᱵᱟ᱾ ᱮᱴᱟᱜ ᱠᱚᱫᱚ ᱵᱟᱵᱟ ᱠᱩᱥᱤ ᱜᱮ ᱵᱟᱠᱚ ᱠᱩᱥᱤᱭᱟᱹᱧ ᱠᱟᱱ ᱫᱚ, ᱦᱮᱸ᱾ ᱮ ᱢᱟᱨᱟᱝ ᱵᱮᱴᱟ, ᱪᱮᱫᱟᱜ ᱤᱧᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱢᱮᱛᱟᱢ ᱠᱟᱹᱱᱟᱹᱧ, ᱩᱱᱤ ᱠᱷᱟᱱ ᱫᱚ ᱟᱞᱚ ᱟᱛᱟᱢᱟ᱾ ᱦᱚᱲ ᱠᱚ ᱞᱟᱹᱭ ᱮᱫᱟ ᱠᱟᱛᱷᱟ, ᱩᱱᱤ ᱫᱚ ᱧᱤᱫᱟᱹ ᱧᱤᱫᱟᱹ ᱫᱟᱬᱟᱱ ᱜᱮᱭᱟ ᱵᱮᱴᱟ, ᱧᱤᱫᱟᱹ ᱧᱤᱫᱟᱹᱭ ᱫᱟᱬᱟᱱ᱾ ᱥᱟᱹᱨᱤ ᱥᱮ ᱵᱟᱝ? ᱮ ᱵᱟ, ᱤᱧ ᱠᱷᱟᱹᱛᱤᱨ ᱜᱮ ᱯᱟᱪᱮᱱ ᱵᱤᱧ ᱠᱤᱫᱤᱧ ᱠᱚ ᱵᱟᱭ ᱵᱚᱛᱚᱨ ᱟᱠᱚ ᱠᱟᱱ᱾ ᱩᱠᱩᱨ ᱛᱚᱵᱮ, ᱦᱟᱹᱲᱩᱵ ᱠᱟᱲᱢᱟᱲᱟᱣ ᱠᱟᱛᱮ ᱨᱮᱦᱚᱸ ᱵᱟᱭ ᱡᱚᱢ ᱪᱟᱵᱟ ᱟᱠᱟᱫᱤᱧ ᱫᱚ᱾ ᱱᱚᱜᱼᱚᱭ ᱵᱟᱵᱟ, ᱢᱤᱱᱟᱹᱧ ᱜᱮ, ᱱᱚᱜᱼᱚᱭ ᱫᱟᱲᱢᱟ ᱠᱟᱲᱢᱟ᱾ ᱢᱟᱨᱟᱝ ᱵᱮᱴᱟ, ᱟᱢ ᱫᱚ ᱚᱠᱟ ᱞᱮᱠᱟᱨᱤᱧ ᱵᱩᱡᱷᱟᱹᱣ ᱢᱮᱭᱟ ᱟᱨ ᱪᱤᱠᱟᱹᱛᱤᱧ ᱵᱩᱡᱷᱟᱹᱣ ᱢᱮᱭᱟ? ᱢᱟᱨᱟᱝ ᱵᱮᱴᱟ, ᱩᱱᱤᱢ ᱟᱹᱜᱩ ᱞᱮᱠᱷᱟᱱ ᱤᱧ ᱫᱚ ᱪᱮᱫ ᱵᱮᱱ ᱡᱚᱢ ᱦᱚᱪᱚᱧᱟ ᱟᱨ ᱪᱤᱠᱟᱹ ᱛᱮᱵᱮᱱ ᱟᱹᱥᱩᱞᱤᱧᱟ ᱵᱮᱴᱟ? ᱪᱤᱠᱟᱹ ᱛᱮᱵᱮᱱ ᱟᱹᱥᱩᱞᱤᱧᱟ? ᱵᱟᱵᱟ, ᱟᱢ ᱫᱚ ᱫᱤᱱᱟᱹᱢ ᱫᱤᱱ ᱜᱮ ᱰᱷᱮᱞᱠᱟ ᱰᱩᱢᱵᱟᱹ ᱫᱟᱠᱟ ᱡᱤᱞ ᱦᱟᱹᱠᱩ ᱠᱩᱲᱟᱹᱣᱟᱢ ᱢᱟ, ᱱᱚᱣᱟ ᱜᱮ ᱢᱟᱥ ᱟᱠᱟᱱ᱾ ᱪᱩᱠᱲᱩᱡ ᱛᱮ ᱡᱚᱱᱰᱨᱟ ᱫᱟᱜ ᱢᱟᱹᱰᱤᱢ ᱧᱩ ᱞᱮᱫᱟ, ᱚᱱᱟ ᱫᱚ ᱪᱮᱫᱟᱜ ᱮᱢ ᱧᱩ ᱨᱩᱣᱟᱹᱲᱟ ᱵᱟᱵᱟ? ᱪᱮᱫᱟᱜ ᱮᱢ ᱫᱤᱥᱟᱹ ᱨᱩᱣᱟᱹᱲᱟ? ᱦᱟᱥᱟ ᱚᱲᱟᱜ ᱠᱟᱢ ᱠᱩᱱᱴᱤ ᱰᱩᱞᱟᱹ ᱨᱟᱹᱯᱩᱫ ᱪᱟᱵᱟ ᱠᱟᱛᱮ ᱚᱱᱟ ᱩᱥᱩᱞ ᱯᱟᱠᱟ ᱫᱚᱞᱟᱱ ᱪᱮᱛᱟᱱ ᱨᱮ ᱛᱟᱦᱮᱱ ᱥᱟᱱᱟ ᱟᱠᱟᱫ ᱢᱮᱭᱟ᱾ ᱢᱟᱨᱟᱝ ᱵᱮᱴᱟ᱾ ᱡᱟᱦᱟᱸᱭ ᱟᱭᱳ ᱢᱟᱭᱟᱝ ᱪᱮᱛᱟᱱ ᱠᱷᱚᱱᱮ ᱦᱟᱞᱟᱝ ᱨᱟᱠᱟᱵ ᱞᱤᱫᱤᱧᱟ, ᱪᱟᱸᱫᱚ ᱢᱟᱢᱟ ᱴᱷᱮᱱ ᱛᱚᱣᱟ ᱫᱟᱠᱟᱭ ᱠᱚᱭ ᱟᱹᱫᱤᱧ ᱛᱟᱦᱮᱱᱟ, ᱰᱩᱸᱵᱩᱜ ᱯᱤᱴᱷᱟᱹ ᱩᱠᱩ ᱩᱠᱩᱛᱮ ᱟᱡᱚᱣᱟᱹᱧ ᱠᱟᱱ ᱛᱟᱦᱮᱱᱟ, ᱩᱱᱤ ᱜᱮ ᱤᱧᱟᱹᱜ ᱨᱮᱸᱜᱮᱡ ᱛᱮᱛᱟᱝ ᱫᱚᱭ ᱵᱟᱲᱟᱭ ᱞᱮᱜᱼᱟ ᱵᱟᱵᱟ᱾ ᱵᱚᱛᱚᱨ ᱡᱚᱠᱷᱚᱱᱮ ᱦᱟᱢᱵᱩᱫ ᱜᱩᱜᱩᱨ ᱞᱤᱫᱤᱧᱟ, ᱟᱭᱳᱣᱟᱜ ᱠᱚᱲᱟᱢ ᱠᱚᱞᱮ ᱨᱮ ᱫᱚᱱ ᱯᱟᱸᱫᱟᱭ ᱪᱮᱨᱮᱡ ᱠᱮᱱᱮᱡ ᱞᱟᱸᱫᱟᱭ ᱥᱤᱥᱩ ᱜᱤᱫᱟᱹᱨ ᱵᱟᱞᱚᱠ ᱵᱤᱡᱚᱱ᱾ ᱟᱨ ᱤᱧ ᱠᱷᱟᱱ ᱫᱟᱹᱲ ᱠᱮᱴᱮᱡ ᱚᱠᱛᱚ ᱨᱮᱜᱮ ᱛᱚᱣᱟ ᱫᱟᱨᱮ ᱚᱠᱟ ᱪᱚᱭ ᱪᱟᱞᱟᱣ ᱥᱟᱹᱨᱤᱭᱮᱱᱟ᱾ ᱢᱟᱨᱟᱝ ᱵᱮᱴᱟ᱾ ᱚᱠᱟ ᱪᱚᱭ ᱵᱟᱹᱜᱤ ᱥᱟᱹᱨᱤ ᱟᱹᱫᱤᱧᱟ᱾ ᱩᱱ ᱨᱤᱧ ᱴᱩᱣᱟᱹᱨ ᱮᱱᱟ ᱵᱟᱵᱟ᱾ ᱟᱨᱦᱚᱸ ᱫᱚᱦᱲᱟ ᱛᱮ ᱟᱢᱮᱢ ᱵᱟᱹᱜᱤᱭᱟᱹᱧ ᱠᱷᱟᱱ ᱨᱟᱜ ᱞᱟᱹᱜᱤᱫ ᱫᱟᱨᱮ ᱵᱩᱴᱟᱹ ᱦᱚᱸ ᱵᱟᱝ ᱡᱩᱴᱟᱹᱣ ᱟᱹᱧᱟ ᱵᱟᱵᱟ᱾ ᱮᱠᱟᱞᱤᱧ ᱴᱩᱣᱟᱹᱨ ᱪᱟᱵᱟᱜᱼᱟ ᱵᱟᱵᱟ, ᱮᱠᱟᱞᱤᱧ ᱴᱩᱣᱟᱹᱨ ᱪᱟᱵᱟᱜᱼᱟ᱾ ᱚᱦᱚ ᱠᱤᱧ ᱢᱟᱨᱟᱝ ᱵᱮᱴᱟ, ᱟᱢᱟᱜ ᱟᱸᱜᱤᱵᱷᱟᱨ ᱫᱚ ᱚᱦᱚᱧ ᱦᱟᱛᱟᱣ ᱠᱮᱭᱟ᱾ ᱦᱟᱨᱟ ᱵᱩᱨᱩ ᱟᱠᱟᱱᱟᱢ ᱵᱮᱴᱟ, ᱟᱢ ᱫᱚ ᱟᱫᱚᱢ ᱡᱟᱦᱟᱸ ᱜᱮ ᱵᱮᱴᱟ, ᱡᱟᱦᱟᱸ ᱜᱮ᱾ ᱵᱟᱵᱟ, ᱚᱱᱮ ᱠᱟᱛᱷᱟ ᱨᱮᱠᱚ ᱢᱮᱱ ᱟᱠᱟᱫ, ᱢᱤᱫ ᱢᱮᱫ ᱛᱮᱫᱚ ᱟᱞᱚᱢ ᱠᱚᱭᱚᱜ ᱟᱹᱧᱟ, ᱵᱟᱝᱠᱷᱟᱱ ᱦᱚᱲ ᱠᱚ ᱮᱜᱮᱨᱤᱧᱟ᱾ ᱚᱞᱚᱜ ᱯᱟᱲᱦᱟᱜ ᱦᱚᱸᱢ ᱵᱟᱹᱜᱤ ᱦᱚᱪᱚ ᱠᱤᱫᱤᱧᱟ, ᱥᱚᱝᱥᱟᱨ ᱜᱟᱹᱰᱤ ᱚᱨᱚᱜ ᱞᱟᱹᱜᱤᱫ ᱟᱹᱲᱭᱟᱹ ᱰᱟᱝᱨᱟ ᱜᱮᱢ ᱵᱮᱱᱟᱣ ᱥᱩᱢᱩᱝ ᱠᱤᱫᱤᱧᱟ᱾ ᱨᱚᱝ ᱥᱟᱭᱤᱰ ᱛᱮ ᱳᱵᱷᱟᱨᱴᱮᱠ ᱠᱟᱛᱮ ᱦᱚᱯᱚᱱ ᱴᱟ ᱜᱮ ᱢᱟᱲᱟᱝ ᱛᱮᱢ ᱰᱚᱸᱵᱟ ᱟᱹᱜᱩ ᱟᱫᱮᱭᱟ᱾ ᱦᱚᱨᱚᱜ ᱪᱤᱱ ᱨᱮᱜᱮ 3 ᱞᱟᱠᱷ ᱴᱟᱠᱟᱢ ᱠᱷᱚᱨᱪᱟ ᱠᱮᱫᱟ᱾ ᱵᱟᱯᱞᱟ ᱨᱮ 5 ᱞᱟᱠᱷ ᱴᱟᱠᱟ, ᱵᱟᱞᱟ ᱥᱟᱠᱟ ᱧᱮᱯᱮᱞ ᱨᱮ 3 ᱞᱟᱠᱷ ᱴᱟᱠᱟ᱾ ᱵᱟᱦᱨᱮ ᱩᱰᱟᱹᱞᱤᱭᱟᱹ, ᱵᱟᱦᱨᱮ ᱟᱯᱩᱧ ᱛᱤᱧ, 10 ᱞᱟᱠᱷ, 12 ᱞᱟᱠᱷ ᱴᱟᱠᱟ ᱠᱷᱚᱨᱪᱟ ᱠᱟᱛᱮ ᱱᱩᱠᱩ ᱟᱹᱛᱩ ᱫᱤᱥᱚᱢ ᱦᱚᱲ ᱴᱷᱮᱱ ᱟᱹᱰᱤ ᱥᱟᱹᱣᱠᱟᱹᱨᱤᱢ ᱩᱫᱩᱜ ᱮᱱᱟ᱾ ᱥᱟᱶᱛᱟ ᱨᱮ ᱥᱟᱛ ᱥᱤᱝᱨᱟᱹᱫᱟᱱ ᱢᱮᱱᱟᱜᱼᱟ ᱵᱟᱵᱟ᱾ ᱠᱚᱸᱰᱮᱞ ᱧᱟᱯᱟᱢ, ᱚᱨ ᱤᱛᱩᱫ ᱟᱹᱜᱩ ᱜᱚᱥᱚ, ᱴᱩᱝᱠᱤ ᱫᱤᱯᱤᱞ, ᱫᱩᱣᱟᱹᱨ ᱥᱤᱸᱫᱩᱨ, ᱟᱨᱦᱚᱸ ᱪᱮᱫ ᱠᱚᱪᱚᱝ ᱵᱟᱵᱟ᱾ ᱚᱠᱟᱴᱟᱜ ᱦᱚᱸ ᱤᱧ ᱵᱤᱫᱟᱹᱞ ᱨᱮᱫᱚ ᱵᱟᱢ ᱨᱮᱵᱮᱱ ᱞᱮᱱᱟ᱾ 10 ᱞᱟᱠᱷ, 12 ᱞᱟᱠᱷ ᱴᱟᱠᱟ ᱯᱚᱭᱥᱟ ᱛᱮ ᱛᱚᱲᱮ ᱜᱚᱲ ᱯᱩᱠᱲᱤ ᱵᱟᱢ ᱵᱮᱱᱟᱣ ᱫᱟᱲᱮᱭᱟᱜ ᱠᱷᱟᱱ, ᱱᱩᱠᱩ ᱥᱟᱶᱛᱟ ᱨᱮᱱ ᱦᱚᱲ ᱞᱟᱹᱜᱤᱫ ᱢᱤᱫᱴᱟᱝ ᱱᱚᱞᱠᱩᱯ ᱛᱚᱢ ᱵᱩᱢᱵᱩ ᱦᱚᱪᱚ ᱫᱟᱲᱮᱭᱟᱜ ᱠᱮᱭᱟ᱾ ᱤᱧ ᱫᱚ ᱵᱟᱵᱟ ᱠᱟᱞᱟ ᱟᱨ ᱠᱟᱬᱟ ᱜᱮᱢ ᱥᱟᱡᱟᱣ ᱫᱚᱦᱚ ᱟᱠᱟᱫᱤᱧᱟ᱾ ᱢᱟᱨᱟᱝ ᱵᱮᱴᱟ, ᱟᱢ ᱫᱚ ᱱᱤᱛ ᱦᱚᱸ ᱟᱹᱛᱷᱟᱹᱲᱤ ᱜᱮ ᱵᱚᱠᱟ ᱥᱟᱱᱟ ᱢᱮᱭᱟ ᱵᱮᱴᱟ᱾ ᱟᱢᱟᱜ ᱢᱚᱪᱟ ᱠᱤ ᱵᱟᱝ ᱛᱷᱤᱨᱚᱜ ᱠᱟᱱ ᱛᱟᱢᱟ? ᱵᱟᱵᱟ, ᱦᱚᱯᱚᱱ ᱴᱟ ᱵᱤᱡᱚᱱ ᱛᱚᱢ ᱧᱮᱞᱮ ᱠᱟᱱ ᱜᱮᱭᱟ ᱥᱮ? ᱵᱮᱱᱟᱣ ᱵᱚᱸᱜᱟ ᱞᱮᱠᱟᱱ ᱵᱟᱹᱦᱩ ᱛᱟᱭ᱾ ᱫᱤᱱᱟᱹᱢ ᱜᱮ ᱫᱷᱩᱯ ᱫᱷᱩᱲᱟᱹ ᱟᱭ ᱠᱟᱱᱟ ᱵᱟᱵᱟ᱾ ᱤᱧ ᱫᱚ ᱚᱱᱠᱟᱱᱤᱡ ᱫᱚ ᱞᱟᱹᱠᱛᱤ ᱫᱚ ᱵᱟᱝ ᱛᱟᱦᱮᱸ ᱠᱟᱱ ᱛᱤᱧᱟᱹ ᱵᱟᱵᱟ᱾ ᱵᱮᱱᱟᱣ ᱵᱚᱸᱜᱟ ᱞᱮᱠᱟᱱᱤᱡ ᱫᱚ ᱵᱟᱝ ᱫᱚᱢ ᱫᱷᱩᱯᱟᱭ, ᱵᱟᱝ ᱫᱚᱢ ᱫᱷᱩᱲᱟᱹᱣᱟᱭ᱾ ᱯᱩᱲ ᱜᱮ ᱫᱟᱠᱟ ᱞᱮᱠᱷᱟᱱ ᱜᱮ ᱦᱩᱭ ᱠᱚᱜᱼᱟ ᱵᱟᱵᱟ᱾ ᱤᱧ ᱫᱚ ᱵᱟᱵᱟ ᱢᱟᱨᱮ ᱢᱟᱜᱟᱲ ᱦᱚᱸ ᱵᱟᱢ ᱡᱚᱴᱟᱣ ᱟᱹᱫᱤᱧ ᱫᱚ᱾ ᱥᱟᱠᱟᱢ ᱵᱤᱸᱰᱟᱹ ᱜᱚᱱᱚᱝ ᱯᱚᱱ ᱛᱮ ᱧᱟᱢᱚᱜ ᱨᱚᱪᱚᱫ ᱵᱷᱟᱸᱡᱟᱱ ᱨᱮᱦᱚᱸ ᱜᱟᱱ ᱠᱚᱜ ᱜᱮᱭᱟ᱾ ᱱᱩᱭ ᱦᱩᱰᱤᱧ ᱵᱟᱹᱦᱩ ᱢᱟ ᱯᱩᱸᱲ ᱜᱮ ᱵᱟᱭ ᱫᱟᱠᱟ ᱫᱟᱲᱮᱭᱟᱜ ᱠᱟᱱᱟ ᱵᱟᱵᱟ᱾ ᱚᱠᱟ ᱫᱤᱱ ᱫᱚ ᱠᱩᱦᱩ ᱜᱮᱭ ᱥᱩᱨᱟᱹᱧ ᱠᱟᱱᱟ, ᱟᱨ ᱚᱠᱟ ᱫᱤᱱ ᱫᱚ ᱞᱤᱴᱤᱭᱟᱜ ᱜᱮᱭ ᱥᱩᱨᱟᱹᱧ ᱠᱟᱱᱟ᱾ ᱮᱱᱦᱚᱸ ᱵᱟᱹᱧ ᱟᱹᱲᱤᱥᱚᱜ ᱠᱟᱱ ᱜᱮᱭᱟ ᱵᱟᱵᱟ᱾ ᱦᱩᱰᱤᱧ ᱵᱟᱹᱦᱩ, ᱟᱹᱞᱤᱧ ᱫᱚ ᱚᱱᱟ ᱠᱟᱸᱡᱤᱭᱟᱜ ᱠᱚᱜᱮ ᱮᱢ ᱜᱮᱞᱟ ᱟᱹᱞᱤᱧ ᱢᱮᱱᱛᱮ ᱚᱠᱟ ᱫᱤᱱ ᱠᱚᱨᱮ ᱪᱚᱞᱤᱧ ᱧᱮᱞᱮᱫ ᱵᱮᱱᱟ, ᱯᱟᱨᱠᱚᱢ ᱪᱮᱛᱟᱱ ᱨᱮ ᱛᱷᱟᱹᱨᱤ ᱵᱟᱹᱴᱤ ᱠᱚᱵᱮᱱ ᱫᱚᱦᱚ ᱠᱟᱜ ᱠᱟᱱᱟ᱾ ᱮᱜᱳ, ᱯᱟᱨᱠᱚᱢ ᱪᱮᱛᱟᱱ ᱨᱮ ᱛᱷᱟᱹᱨᱤ ᱵᱟᱹᱴᱤ ᱫᱚᱠᱚ ᱫᱚᱦᱚᱭ ᱛᱮ, ᱚᱱᱟ ᱫᱚ ᱜᱚᱡ ᱦᱚᱲ ᱠᱚ ᱞᱟᱫᱮ ᱜᱚᱫ ᱟᱠᱚᱣᱟ᱾ ᱱᱚᱣᱟ ᱠᱚᱫᱚ ᱠᱚ ᱥᱤᱠᱷᱟᱹᱣ ᱯᱟᱲᱦᱟᱣ ᱟᱠᱟᱫ ᱵᱮᱱᱟ ᱥᱮ ᱵᱟᱝᱟ ᱟᱵᱮᱱ? ᱮᱜᱳ, ᱢᱤᱫᱴᱟᱝ ᱡᱟᱱᱣᱟᱨᱮᱢ ᱦᱩᱭ ᱠᱟᱱᱟ ᱱᱚᱣᱟ ᱚᱲᱟᱜ ᱨᱮ᱾ ᱭᱟ, ᱤᱧ ᱫᱚ ᱡᱟᱱᱣᱟᱨ? ᱭᱟ, ᱵᱚᱭᱦᱟ ᱢᱟᱭᱟ ᱛᱤᱧ ᱞᱩ ᱞᱩ ᱞᱮᱫ ᱢᱮᱭᱟ ᱭᱟ᱾ ᱟᱨ ᱱᱤᱛ ᱫᱚ ᱵᱚᱦᱚᱜ ᱪᱚᱴ ᱨᱮᱢ ᱛᱩᱞᱟᱹᱣ ᱢᱟᱭᱟ ᱡᱷᱟᱹᱞᱤ ᱛᱚᱯᱟᱜ ᱮᱱᱟ, ᱵᱚᱭᱦᱟ ᱥᱟᱹᱜᱟᱹᱭ ᱵᱤᱪᱷᱚᱠ ᱮᱱᱟ᱾ ᱡᱟᱹᱱᱤᱡ ᱢᱟᱭᱟ ᱡᱷᱟᱹᱞᱤ, ᱡᱟᱹᱱᱤᱡ ᱵᱚᱭᱦᱟ ᱫᱩᱞᱟᱹᱲ᱾ ᱡᱟᱹᱱᱤᱡ ᱢᱟᱭᱟ ᱡᱷᱟᱹᱞᱤ, ᱡᱟᱹᱱᱤᱡ ᱵᱚᱭᱦᱟ ᱫᱩᱞᱟᱹᱲ᱾ ᱮᱱᱛᱮ ᱨᱮᱦᱚᱸ ᱟᱢ ᱵᱟᱹᱵᱩ, ᱩᱱᱠᱩ ᱠᱟᱹᱛ ᱠᱟᱨ ᱦᱟᱹᱥᱤ ᱞᱮᱠᱟ ᱡᱟᱸᱜᱟ ᱞᱟᱛᱟᱨ ᱛᱮ ᱯᱟᱨᱚᱢ ᱮᱫ ᱢᱮᱭᱟ᱾ ᱟᱨ ᱤᱧ ᱥᱟᱶᱛᱮ ᱛᱩᱯᱩᱫ ᱮᱫ ᱡᱟᱹᱱᱤᱡ ᱢᱟᱭᱟ ᱡᱷᱟᱹᱞᱤ, ᱡᱟᱹᱱᱤᱡ ᱵᱚᱭᱦᱟ ᱫᱩᱞᱟᱹᱲ ᱪᱤᱛᱤᱨ ᱵᱤᱛᱤᱨ ᱨᱮ᱾ ᱥᱟᱹᱨᱤ ᱜᱮᱭᱟ ᱵᱚᱭᱦᱟ, ᱱᱟᱹᱭᱦᱟᱹᱨ ᱨᱮᱱᱟᱜ ᱯᱷᱚᱞ ᱯᱟᱠᱚᱲ ᱩᱞ ᱵᱤᱞᱤ ᱠᱟᱱᱴᱷᱟᱲ ᱵᱤᱞᱤ ᱡᱚᱢ ᱛᱮ ᱟᱨ ᱵᱟᱡᱟᱨ ᱫᱟᱠᱟ ᱡᱚᱢ ᱛᱮ ᱥᱟᱹᱨᱤᱜᱮ ᱫᱟᱲᱮ ᱫᱚ ᱟᱹᱰᱤ ᱵᱚᱨᱠᱮᱛ ᱟᱠᱟᱱ ᱢᱮᱜᱮᱭᱟ᱾ ᱦᱩᱰᱤᱧ ᱵᱟᱹᱵᱩ ᱪᱮᱫ ᱥᱩᱱᱩᱢ ᱛᱮ ᱪᱚᱭ ᱢᱟᱹᱞᱤᱥᱟᱢ ᱠᱟᱱ, ᱜᱟᱭᱜᱚᱢᱟᱢ ᱠᱟᱱ, ᱭᱟ ᱛᱤ ᱢᱚᱛᱤ ᱟᱹᱰᱤ ᱠᱮᱴᱮᱡ ᱟᱠᱟᱱ ᱛᱟᱢᱟ᱾ ᱪᱮᱛᱟᱱ ᱪᱮᱛᱟᱱ ᱠᱤᱫᱤᱧᱟᱭᱟ᱾ ᱱᱚᱣᱟ ᱦᱚᱲᱢᱚ ᱨᱮ ᱚᱠᱟ ᱴᱷᱮᱱ ᱱᱟᱥᱮᱱᱟᱜ ᱡᱤᱣᱤ ᱞᱟᱜᱟᱣ ᱢᱮᱱᱟᱜᱼᱟ? ᱭᱟ, ᱡᱤᱣᱤ ᱦᱚᱸ ᱡᱤᱣᱤ ᱛᱮᱛᱮᱫ ᱢᱮᱛᱮᱫ ᱯᱮᱨᱮᱡᱤᱡ ᱠᱟᱱ ᱫᱚᱭᱟ᱾ ᱡᱤᱣᱤ ᱦᱚᱸ ᱡᱤᱣᱤ ᱛᱮᱛᱮᱫ ᱢᱮᱛᱮᱫ ᱯᱮᱨᱮᱡᱤᱡ ᱠᱟᱱᱟ᱾ ᱵᱟᱵᱟ, ᱚᱲᱮᱡ ᱫᱟᱞ ᱢᱮ ᱵᱟᱵᱟ᱾ ᱨᱟᱹᱜᱤ ᱟᱹᱲᱤᱥ ᱛᱮ ᱚᱲᱮᱡ ᱫᱟᱞ ᱢᱮ᱾ ᱮᱱᱦᱚᱸ ᱦᱚᱲ ᱫᱚ ᱟᱞᱚᱢ ᱫᱟᱞᱮᱭᱟ ᱵᱟᱵᱟ᱾ ᱦᱩᱲᱩ ᱜᱮᱥᱮ ᱯᱮᱴᱮᱡᱚᱜᱼᱟ ᱵᱟᱵᱟ᱾ ᱢᱮᱱᱠᱷᱟᱱ ᱢᱟᱹᱱᱢᱤ ᱫᱚ ᱛᱤᱥ ᱦᱚᱸ ᱵᱟᱝ ᱠᱚ ᱯᱮᱴᱮᱡᱚᱜᱼᱟ᱾ ᱵᱟᱵᱟ, ᱟᱢᱨᱮᱱ ᱟᱭᱳ ᱵᱟᱵᱟ ᱫᱚ ᱪᱮᱫ ᱜᱤᱫᱟᱹᱨ ᱫᱟᱫᱟᱞ ᱜᱮᱠᱤᱱ ᱥᱤᱠᱷᱟᱹᱣ ᱟᱠᱟᱫ ᱢᱮᱭᱟ? ᱚᱱᱠᱟ ᱠᱷᱟᱱ ᱦᱩᱰᱤᱧ ᱨᱮᱜᱮ ᱪᱚᱢ ᱞᱤᱢᱚᱴ ᱜᱚᱡ ᱠᱟᱹᱧ ᱠᱮᱭᱟ ᱵᱟᱵᱟ᱾ ᱪᱮᱫᱟᱜ ᱵᱟᱢ ᱞᱤᱢᱚᱴ ᱜᱚᱡ ᱠᱟᱫᱤᱧᱟ ᱵᱟᱵᱟ? ᱢᱟᱨᱟᱝ ᱵᱮᱴᱟ, ᱤᱧ ᱟᱭᱳ ᱵᱟᱵᱟ ᱫᱚ ᱪᱟᱨᱮᱡ ᱫᱚ ᱵᱟᱠᱤᱱ ᱡᱟᱛ ᱡᱟᱜ ᱟᱠᱟᱫᱤᱧᱟ᱾ ᱱᱚᱣᱟ ᱨᱮ ᱛᱤ ᱪᱤᱠᱟᱹ ᱪᱚ ᱵᱮᱴᱟ, ᱟᱢᱨᱮ ᱨᱟᱠᱟᱵ ᱮᱱ ᱛᱤᱧᱟᱹ᱾ ᱟᱞᱚᱢ ᱨᱟᱜᱟ ᱵᱟᱵᱟ᱾ ᱟᱢᱤᱧ ᱥᱟᱥᱚᱱ ᱞᱮᱜᱟ ᱢᱮᱭᱟ ᱵᱮᱴᱟ, ᱟᱢᱤᱧ ᱥᱟᱥᱚᱱ ᱞᱮᱜᱟ ᱢᱮᱭᱟ᱾ ᱟᱢᱟᱜ ᱫᱟᱞ ᱫᱚ ᱵᱟᱝ ᱦᱟᱹᱥᱩ ᱟᱠᱟᱫᱤᱧᱟ ᱵᱟᱵᱟ᱾ ᱵᱚᱭᱦᱟ ᱵᱤᱡᱚᱭ, ᱭᱟ ᱢᱤᱫ ᱫᱤᱱ ᱜᱟᱱ ᱦᱚᱸ ᱥᱮᱭᱟ ᱠᱟᱰᱮᱡ ᱛᱮ ᱵᱟᱹᱧ ᱠᱚᱴᱟᱵ ᱜᱮᱞᱟ ᱟᱠᱟᱫ ᱢᱮᱭᱟ ᱭᱟ᱾ ᱢᱤᱫᱴᱟᱝ ᱟᱭᱳ ᱠᱩᱠᱷᱤ ᱨᱮᱞᱟᱝ ᱥᱟᱵ ᱞᱮᱱᱟ ᱭᱟ᱾ ᱢᱮᱱᱠᱷᱟᱱ ᱱᱩᱱ ᱢᱟᱨᱟᱝ ᱫᱟᱨᱟᱦᱟᱨᱟ ᱪᱟᱛᱚᱢ ᱚᱲᱟᱜ ᱥᱚᱱᱮᱛ ᱥᱚᱝᱥᱟᱨ ᱨᱮᱫᱚ ᱵᱟᱞᱟᱝ ᱥᱟᱦᱚᱵ ᱠᱟᱱᱟ᱾ ᱭᱟ ᱦᱩᱰᱤᱧ ᱨᱮ ᱢᱤᱫᱴᱟᱝ ᱛᱷᱟᱹᱨᱤ ᱨᱮ ᱫᱟᱠᱟ ᱞᱟᱝ ᱡᱚᱢ ᱞᱮᱜᱼᱟ ᱭᱟ᱾ ᱫᱟᱜ ᱢᱟᱹᱰᱤ ᱠᱟᱱ ᱞᱟᱹᱰᱩ ᱜᱩᱞᱩ ᱠᱟᱛᱮᱧ ᱟᱹᱜᱩ ᱡᱚᱢᱟᱢ ᱠᱟᱱ ᱛᱟᱦᱮᱱᱟ᱾ ᱭᱟ ᱜᱚᱜᱚ ᱜᱚᱲᱟ ᱠᱟᱛᱮ ᱤᱥᱠᱩᱞ ᱤᱧ ᱤᱫᱤ ᱞᱮᱫ ᱢᱮᱭᱟ ᱭᱟ᱾ ᱚᱠᱟᱴᱟᱜ ᱦᱚᱸ ᱵᱟᱞᱟᱝ ᱨᱮᱠᱚᱡᱮᱫ ᱠᱟᱱᱟ ᱭᱟ᱾ ᱟᱨ ᱱᱤᱛ ᱠᱟᱱ ᱫᱚᱭᱟ ᱵᱚᱭᱦᱟ, ᱡᱤᱣᱤ ᱞᱟᱝ ᱨᱮᱠᱚᱡ ᱠᱟᱱ ᱫᱚᱭᱟ, ᱡᱤᱣᱤ ᱞᱟᱝ ᱨᱮᱠᱚᱡ ᱠᱟᱱᱟ᱾ ᱤᱧ ᱠᱟᱱ ᱫᱚ ᱱᱟᱢᱟᱞ ᱠᱟᱪᱟᱲ ᱨᱤᱧ ᱠᱟᱹᱢᱤᱭᱟ, ᱟᱨ ᱟᱢ ᱠᱟᱱ ᱫᱚ ᱥᱟᱺᱜᱤᱧ ᱤᱥᱠᱩᱞ ᱠᱚᱞᱮᱡᱽ ᱨᱮᱢ ᱯᱟᱲᱦᱟᱜᱼᱟ᱾ ᱥᱟᱺᱜᱤᱧ ᱥᱟᱺᱜᱤᱧ ᱞᱟᱝ ᱛᱟᱦᱮᱱ ᱨᱮᱦᱚᱸ ᱥᱩᱯᱩᱨ ᱥᱩᱯᱩᱨ ᱜᱤᱧ ᱟᱹᱭᱠᱟᱹᱣ ᱟᱠᱟᱫᱟ᱾ ᱥᱩᱯᱩᱨ ᱥᱩᱯᱩᱨ ᱜᱤᱧ ᱟᱹᱭᱠᱟᱹᱣ ᱟᱠᱟᱫᱟ᱾ ᱫᱟᱜ ᱡᱟᱹᱯᱩᱫ ᱡᱷᱤᱯᱤᱨ ᱡᱷᱤᱯᱤᱨ ᱫᱟᱜ ᱛᱮᱦᱚᱸ ᱵᱟᱹᱧ ᱞᱚᱦᱚᱫ ᱟᱠᱟᱱᱟ᱾ ᱥᱤᱛᱩᱝ ᱨᱮᱦᱚᱸ ᱩᱢᱩᱞ ᱜᱤᱧ ᱟᱹᱭᱠᱟᱹᱣ ᱟᱠᱟᱫᱟ᱾ ᱨᱟᱵᱟᱝ ᱨᱮᱦᱚᱸ ᱡᱩᱨᱩ ᱟᱠᱟᱱ ᱞᱮᱠᱟ ᱩᱨᱜᱩᱢ ᱜᱤᱧ ᱟᱹᱭᱠᱟᱹᱣ ᱟᱠᱟᱫᱟ᱾ ᱭᱟ, ᱟᱢ ᱠᱷᱟᱹᱛᱤᱨ, ᱟᱢ ᱠᱷᱟᱹᱛᱤᱨ ᱨᱮᱸᱜᱮᱡ ᱛᱮᱛᱟᱝ ᱤᱧ ᱫᱮᱭᱟ ᱥᱟᱹᱨᱤ ᱞᱮᱜᱼᱟ ᱭᱟ᱾ ᱨᱮᱸᱜᱮᱡ ᱛᱮᱛᱟᱝ ᱤᱧ ᱫᱮᱭᱟ ᱥᱟᱹᱨᱤ ᱞᱮᱜᱼᱟ᱾ ᱭᱟ ᱵᱟᱵᱟ, ᱭᱟ, ᱟᱹᱰᱤ ᱠᱚᱥᱴᱚ ᱛᱮᱞᱟᱝ ᱦᱟᱨᱟ ᱵᱩᱨᱩ ᱞᱮᱱᱟ ᱭᱟ᱾ ᱟᱹᱰᱤ ᱠᱚᱥᱴᱚ ᱛᱮᱞᱟᱝ ᱦᱟᱨᱟ ᱵᱩᱨᱩ ᱞᱮᱱᱟ᱾ ᱟᱹᱰᱤ ᱢᱟᱨᱟᱝ, ᱟᱹᱰᱤ ᱟᱹᱠᱤᱞᱟᱱ ᱦᱚᱲᱤᱧ ᱛᱮᱭᱟᱨ ᱠᱮᱫ ᱢᱮᱭᱟ ᱭᱟ᱾ ᱭᱟ, ᱪᱟᱹᱠᱨᱤᱧ ᱧᱟᱢ ᱦᱚᱪᱚ ᱠᱮᱫ ᱢᱮᱭᱟ᱾ ᱱᱚᱣᱟ ᱤᱧᱟᱹᱜ ᱠᱚᱲᱟᱢ ᱫᱚ ᱵᱤᱛᱟᱹ ᱵᱤᱛᱟᱹ ᱢᱚᱠᱟ ᱢᱚᱠᱟ ᱟᱹᱰᱤ ᱜᱟᱱ ᱚᱥᱟᱨᱮᱱ ᱛᱤᱧᱟᱹ ᱭᱟ᱾ ᱟᱹᱰᱤ ᱢᱟᱨᱟᱝ ᱚᱥᱟᱨᱮᱱ ᱛᱤᱧᱟᱹ᱾ ᱢᱮᱱᱠᱷᱟᱱ ᱛᱮᱦᱮᱧ ᱫᱚ ᱚᱱᱟ ᱠᱚᱲᱟᱢ ᱦᱟᱹᱛᱲᱟᱹᱣ ᱛᱮ ᱵᱟᱹᱧ ᱧᱟᱢᱮᱫ ᱛᱤᱧᱟᱹ ᱭᱟ᱾ ᱭᱟ, ᱩᱠᱩᱨ ᱛᱤᱧ ᱠᱚᱲᱟ? ᱩᱠᱩᱨ ᱛᱤᱧ ᱠᱚᱲᱟ? ᱱᱚᱜᱼᱚᱭ ᱢᱮᱫ ᱫᱟᱜ ᱛᱮ ᱞᱤᱸᱜᱤᱱ ᱠᱟᱱ ᱮᱠᱮᱱ ᱱᱟᱹᱭ ᱱᱟᱞᱟ᱾ ᱵᱚᱭᱦᱟ ᱵᱤᱡᱚᱭ, ᱭᱟ ᱢᱟᱥᱮ ᱤᱧᱟᱹᱜ ᱠᱚᱲᱟᱢ ᱪᱟᱵᱚᱜ ᱠᱟᱛᱮ ᱧᱮᱞ ᱢᱮ᱾ ᱱᱚᱣᱟ ᱠᱚᱲᱟᱢ ᱨᱮᱫᱚ ᱪᱮᱫ ᱫᱚ ᱵᱚᱦᱮᱞᱚᱜ ᱠᱟᱱᱟ? ᱵᱟᱵᱟ, ᱢᱟᱥᱮ ᱵᱟᱵᱟ, ᱟᱢ ᱤᱧᱟᱹᱜ ᱠᱚᱲᱟᱢ ᱪᱟᱵᱚᱜ ᱠᱟᱛᱮ ᱧᱮᱞ ᱢᱮ᱾ ᱱᱚᱣᱟ ᱠᱚᱲᱟᱢ ᱨᱮᱫᱚ ᱪᱮᱫ ᱫᱚ ᱵᱚᱦᱮᱞᱚᱜ ᱠᱟᱱᱟ? ᱦᱩᱰᱤᱧ ᱵᱟᱹᱵᱩ, ᱮᱜᱳ ᱢᱟᱥᱮ ᱩᱭᱦᱟᱹᱨ ᱵᱮᱱ, ᱫᱤᱥᱟᱹ ᱨᱩᱣᱟᱹᱲ ᱵᱮᱱ᱾ ᱚᱱᱟ ᱠᱩᱞᱦᱤ ᱢᱩᱪᱟᱹᱫ ᱢᱟᱛᱠᱚᱢ ᱵᱩᱴᱟᱹ ᱠᱷᱚᱱ ᱟᱹᱞᱤᱧ ᱜᱮᱛᱚ ᱮᱢ ᱠᱟᱛᱮ ᱞᱤᱧ ᱟᱹᱜᱩ ᱞᱮᱫᱟ᱾ ᱮ ᱜᱚ, ᱢᱟᱥᱮ ᱛᱮᱦᱮᱧ ᱮᱢᱚᱜ ᱵᱮᱱ, ᱮᱢ ᱠᱟᱛᱮ ᱫᱟᱞ ᱞᱤᱧ ᱵᱮᱱ, ᱛᱚᱞ ᱞᱤᱧ ᱵᱮᱱ, ᱥᱟᱱᱟᱢᱟᱜ ᱞᱤᱧ ᱥᱟᱦᱟᱣᱟ᱾ ᱮ ᱜᱚ, ᱡᱚᱴᱮ ᱫᱚ ᱵᱟᱝ ᱜᱟᱱᱚᱜ ᱨᱮᱦᱚᱸ, ᱢᱟᱥᱮ ᱛᱮᱦᱮᱧ ᱫᱚ ᱟᱹᱞᱤᱧᱟᱜ ᱠᱚᱲᱟᱢ ᱟᱭ ᱩᱢᱟᱹᱱ ᱠᱟᱛᱮ ᱧᱮᱞ ᱵᱮᱱ᱾ ᱱᱚᱣᱟ ᱠᱚᱲᱟᱢ ᱨᱮᱫᱚ ᱪᱮᱫ ᱫᱚ ᱵᱚᱦᱮᱞᱚᱜ ᱠᱟᱱᱟ? ᱱᱚᱣᱟ ᱠᱚᱲᱟᱢ ᱨᱮᱫᱚ ᱪᱮᱫ ᱫᱚ ᱵᱚᱦᱮᱞᱚᱜ ᱠᱟᱱᱟ? ᱛᱮᱦᱮᱧ ᱜᱮ, ᱱᱤᱛᱚᱜ ᱜᱮ ᱥᱟᱹᱛᱟᱹᱜ ᱢᱮ ᱵᱟᱵᱟ᱾ ᱛᱮᱦᱮᱧ ᱜᱮ ᱟᱵᱚ ᱫᱚ ᱵᱟᱡᱟᱨ ᱛᱮᱵᱚᱱ ᱪᱟᱞᱟᱜᱼᱟ ᱵᱟᱵᱟ᱾ ᱛᱮᱦᱮᱧ ᱜᱮ ᱟᱵᱚ ᱫᱚ ᱵᱟᱡᱟᱨ ᱛᱮᱵᱚᱱ ᱪᱟᱞᱟᱜᱼᱟ᱾ ᱮᱠᱞᱟ ᱜᱮ ᱛᱟᱦᱮᱸ ᱦᱚᱪᱚᱣᱟᱱ ᱵᱟᱵᱟ ᱱᱚᱣᱟ ᱥᱚᱝᱥᱟᱨ ᱨᱮ᱾ ᱮᱠᱞᱟ ᱜᱮ ᱛᱟᱦᱮᱸ ᱦᱚᱪᱚᱣᱟᱱ ᱱᱚᱣᱟ ᱚᱲᱟᱜ ᱨᱮ᱾ ᱛᱮᱦᱮᱧ ᱜᱮ ᱟᱵᱚ ᱫᱚ ᱵᱟᱡᱟᱨ ᱛᱮᱵᱚᱱ ᱪᱟᱞᱟᱜᱼᱟ᱾ ᱛᱮᱦᱮᱧ ᱜᱮ ᱟᱵᱚ ᱫᱚ ᱵᱟᱡᱟᱨ ᱛᱮᱵᱚᱱ ᱪᱟᱞᱟᱜᱼᱟ᱾ ᱮᱠᱞᱟ ᱫᱚ ᱟᱞᱚᱯᱮ ᱵᱟᱹᱜᱤ ᱦᱚᱴᱚ ᱟᱹᱧᱟ ᱵᱚᱠᱚᱧ᱾ ᱵᱟᱝ ᱫᱚ ᱤᱧᱟᱹᱜ ᱞᱤᱠᱷᱚᱱ ᱜᱮ ᱛᱤᱧ᱾ ᱦᱟᱺᱰᱤ ᱯᱟᱹᱣᱨᱟᱹ ᱨᱮᱧ ᱡᱚᱵᱮᱭᱮᱱ ᱛᱮ, ᱡᱟᱹᱱᱤᱡ ᱢᱟᱭᱟ ᱡᱟᱹᱞᱤ᱾ ᱟᱢ ᱦᱚᱸᱢ ᱟᱢ ᱢᱟᱛᱟᱭᱮᱫ ᱜᱮᱭᱟ ᱵᱟᱵᱟ᱾ ᱟᱢ ᱦᱚᱸ ᱚᱱᱟ ᱵᱟᱡᱟᱨ ᱛᱮ ᱪᱟᱞᱟᱜ ᱜᱮᱢ ᱨᱤᱠᱤᱲᱮᱫᱟ᱾ ᱮ ᱵᱟ, ᱵᱟᱨ ᱯᱮ ᱫᱤᱱ ᱪᱟᱞᱟᱜ ᱞᱮᱠᱟ, ᱟᱨ ᱵᱟᱝ ᱱᱤᱭᱟᱹ ᱦᱟᱴ ᱜᱟᱱ ᱪᱟᱞᱟᱜ ᱞᱮᱠᱟ 500 ᱜᱟᱱ ᱴᱟᱠᱟ ᱫᱚᱦᱚ ᱦᱚᱴᱚᱣᱟᱹᱧ ᱢᱮ ᱵᱟᱵᱟ᱾ ᱢᱟᱨᱟᱝ ᱵᱮᱴᱟ, ᱟᱢ ᱛᱚ ᱦᱟᱺᱰᱤ ᱯᱟᱹᱣᱨᱟᱹ ᱜᱮ ᱥᱤᱵᱤᱞ ᱢᱮᱭᱟ ᱵᱮᱴᱟ᱾ ᱵᱷᱟᱹᱜᱽ ᱛᱮ ᱟᱸᱜᱟᱣ ᱠᱟᱱ ᱛᱩᱭᱩ ᱟᱹᱨᱤ ᱠᱚ ᱰᱮᱸᱜᱟ ᱛᱮᱜᱮ ᱵᱮᱴᱟ, ᱟᱢ ᱜᱮ ᱢᱟᱲᱟᱝ ᱛᱮ ᱦᱟᱺᱰᱤ ᱯᱟᱹᱣᱨᱟᱹ᱾ ᱚᱠᱟ ᱥᱤᱧ ᱚᱠᱟ ᱧᱤᱫᱟᱹ ᱵᱩᱞ ᱵᱩᱥᱩᱲ ᱠᱚᱜ ᱠᱟᱱᱟᱢ, ᱦᱚᱲᱢᱚ ᱪᱟᱞᱟᱜ ᱡᱤᱣᱤ ᱱᱟᱥᱟ, ᱡᱤᱣᱤ ᱨᱮ ᱵᱚᱛᱚᱨ ᱵᱟᱢ ᱵᱩᱡᱷᱟᱹᱣ ᱮᱫᱟ ᱵᱮᱴᱟ᱾ ᱦᱟᱺᱰᱤ ᱯᱟᱹᱣᱨᱟᱹ ᱧᱩ ᱞᱟᱹᱜᱤᱫ ᱫᱚ ᱵᱮᱴᱟ, ᱤᱧᱟᱹᱜ ᱴᱟᱠᱟ ᱯᱚᱭᱥᱟ ᱫᱚ ᱵᱟᱹᱱᱩᱜ ᱠᱟᱫᱟ ᱵᱮᱴᱟ, ᱦᱮᱸ ᱵᱟ᱾ ᱵᱟᱹᱱᱩᱜ ᱠᱟᱫᱟ᱾ ᱟᱢᱟᱜ ᱯᱚᱭᱥᱟ ᱛᱮᱫᱚ ᱦᱟᱺᱰᱤ ᱯᱟᱹᱣᱨᱟᱹ ᱫᱚ ᱵᱟᱹᱧ ᱧᱩᱭᱟ ᱵᱟ᱾ ᱮ ᱵᱟ, ᱫᱷᱩᱯ ᱫᱷᱩᱲᱟᱹᱧ ᱠᱤᱨᱤᱧᱟ᱾ ᱱᱚᱣᱟ ᱵᱟᱠᱷᱳᱞ ᱨᱮ ᱫᱷᱩᱯ ᱫᱷᱩᱲᱟᱹᱧ ᱟᱛᱟᱨᱟ ᱵᱟ᱾ ᱢᱚᱦᱚᱝ ᱥᱚᱸᱫᱷᱟᱲ ᱥᱚ ᱛᱮ ᱟᱹᱰᱤ ᱨᱤᱞᱟᱹᱢᱟᱞᱟᱧ ᱟᱹᱭᱠᱟᱹᱣ ᱦᱚᱪᱚᱭᱟ ᱵᱟᱵᱟ᱾ ᱟᱨ ᱦᱚᱯᱚᱱ ᱴᱟ ᱛᱟᱹᱠᱤᱱ ᱞᱟᱹᱭ ᱟᱹᱠᱤᱱ ᱢᱮ, ᱡᱮ ᱦᱤᱞᱳᱜ ᱵᱚᱱ ᱵᱚᱸᱜᱟ ᱵᱩᱨᱩᱜᱼᱟ, ᱤᱱᱟᱹ ᱦᱤᱞᱳᱜ ᱫᱚ ᱡᱤᱞ ᱥᱟᱢᱟ ᱦᱟᱹᱠᱩ ᱥᱟᱞᱟ ᱫᱚ ᱢᱟᱱᱟ ᱜᱮᱭᱟ ᱵᱟᱵᱟ᱾ ᱵᱟᱵᱟ, ᱫᱮᱱ ᱠᱟᱹᱴᱤᱡ ᱯᱚᱭᱥᱟ ᱫᱚᱦᱚ ᱦᱚᱴᱚᱣᱟᱹᱧ ᱢᱮ ᱫᱮᱱ᱾ ᱱᱟᱭ ᱵᱮᱴᱟ, ᱥᱟᱵ ᱢᱮ᱾ 20 ᱴᱟᱠᱟ᱾ ᱟᱹᱰᱤ ᱟᱭᱢᱟᱢ ᱮᱢᱟ ᱦᱟᱹᱫᱤᱧ ᱫᱚ ᱵᱟᱵᱟ, ᱟᱹᱰᱤ ᱟᱭᱢᱟ᱾ ᱱᱚᱣᱟ 20 ᱴᱟᱠᱟ ᱯᱚᱭᱥᱟ ᱛᱮᱫᱚ ᱠᱩᱲᱤ ᱠᱚᱣᱟᱜ ᱴᱤᱠᱟᱹ ᱴᱤᱠᱞᱤ ᱜᱮ ᱦᱩᱭᱩᱜᱼᱟ ᱵᱟᱵᱟ᱾ ᱱᱚᱣᱟ 20 ᱴᱟᱠᱟ ᱮᱢ ᱠᱟᱛᱮ ᱥᱟᱜᱟᱛ ᱠᱩᱲᱤ ᱨᱩᱯᱟᱹᱞᱤᱭᱟᱜ ᱚᱨᱟᱥᱤ ᱫᱚ ᱪᱮᱫᱟᱜ ᱮᱢ ᱩᱭᱦᱟᱹᱨ ᱦᱚᱪᱚᱧ ᱠᱟᱱᱟ ᱵᱟᱵᱟ? ᱱᱚᱣᱟ 20 ᱴᱟᱠᱟ ᱮᱢ ᱠᱟᱛᱮ ᱤᱧ ᱩᱭᱦᱟᱹᱨ ᱠᱮᱫᱟ, ᱢᱚᱱᱮ ᱦᱩᱭᱩᱜ ᱠᱟᱱᱟ ᱤᱧ ᱫᱚ ᱠᱟᱴᱷᱚᱲᱤ ᱯᱚᱭᱥᱟᱢ ᱫᱚᱦᱚ ᱦᱚᱴᱚᱣᱟᱹᱧ ᱠᱟᱱᱟ ᱵᱟᱵᱟ᱾ ᱥᱟᱢᱩᱫ ᱵᱟᱹᱵᱩ, ᱫᱮ ᱛᱮ ᱫᱟᱠᱟ ᱤᱢᱟᱹᱧ ᱢᱮ, ᱫᱚᱢᱮ ᱨᱮᱸᱜᱮᱡ ᱟᱠᱟᱫᱤᱧᱟ, ᱫᱮ ᱤᱢᱟᱹᱧ ᱢᱮ᱾ ᱮᱭᱟ ᱠᱚᱠᱟ ᱵᱷᱟᱹᱭ, ᱟᱞᱮ ᱚᱲᱟᱜ ᱨᱮ ᱤᱛᱟᱹ ᱫᱟᱠᱟ ᱡᱚᱢᱮᱢ ᱯᱟᱹᱨᱠᱟᱹᱣ ᱟᱠᱟᱱᱟ ᱭᱟ᱾ ᱦᱳᱭ᱾ ᱢᱮᱱᱠᱷᱟᱱ ᱵᱷᱟᱹᱭ, ᱛᱮᱦᱮᱧ ᱫᱚ ᱥᱮᱛᱟᱜ ᱠᱷᱚᱱ ᱤᱧ ᱦᱚᱸ ᱨᱮᱸᱜᱮᱡ ᱛᱮᱜᱮ ᱢᱮᱱᱟᱜ ᱟᱠᱟᱫᱤᱧᱟ᱾ ᱪᱮᱫ ᱫᱩᱧ ᱮᱢᱟᱢᱟ ᱵᱷᱟᱹᱭ, ᱪᱮᱫ ᱫᱩᱧ ᱮᱢᱟᱢᱟ? ᱮᱱᱠᱷᱟᱱ ᱫᱚ ᱨᱮᱸᱜᱮᱡ ᱥᱤᱢ ᱦᱚᱯᱚᱱ, ᱪᱮᱫ ᱪᱮ ᱤᱛᱟᱹ ᱫᱟᱠᱟ ᱡᱚᱢ ᱞᱟᱹᱜᱤᱫ ᱦᱩᱛᱮ ᱦᱚᱸᱞᱤᱧ ᱫᱚᱱ ᱠᱩᱪᱟᱹᱲᱟ᱾ ᱠᱚᱝᱠᱟ ᱵᱷᱟᱹᱭ, ᱤᱛᱟᱹ ᱫᱟᱠᱟ ᱡᱚᱢ ᱞᱟᱹᱜᱤᱫ ᱩᱱᱠᱩ ᱱᱟᱱᱦᱟᱹ ᱯᱩᱥᱤᱢ ᱯᱚᱨᱚᱵ ᱟᱠᱟᱫ ᱠᱚᱣᱟ ᱛᱚ᱾ ᱱᱤᱛ ᱦᱚᱸ ᱧᱮᱞ ᱠᱚᱢ, ᱢᱚᱪᱟ ᱠᱷᱚᱱ ᱤᱛᱟᱹ ᱥᱟᱨᱮᱡ ᱨᱮᱡ ᱠᱟᱛᱮ ᱦᱤᱥᱟᱹᱞᱤᱭᱟᱹ ᱦᱟᱲᱟᱢ ᱡᱟᱝ ᱪᱮᱫ ᱞᱮᱠᱟ ᱡᱟᱝ ᱦᱚᱸ ᱡᱟᱝ ᱠᱷᱟᱹᱨᱩ ᱠᱷᱟᱹᱨᱩ ᱠᱚ ᱛᱚᱜᱚᱡᱟ᱾ ᱠᱷᱟᱹᱨᱩ ᱠᱷᱟᱹᱨᱩ ᱠᱚ ᱛᱚᱜᱚᱡᱟ᱾ ᱦᱳᱭ᱾ ᱥᱮᱨᱢᱟ ᱧᱟᱞᱟ ᱨᱮ ᱩᱰᱟᱹᱜ ᱠᱟᱹᱦᱩ ᱜᱤᱫᱤ ᱵᱷᱟᱜᱟᱲ ᱛᱮᱠᱚ ᱟᱬᱜᱚ ᱦᱤᱡᱩᱜᱼᱟ᱾ ᱥᱮᱭᱟᱜ ᱠᱟᱱ ᱡᱤᱵᱽ ᱡᱤᱭᱟᱹᱞᱟᱜ ᱦᱚᱲᱢᱚ ᱠᱚ ᱠᱷᱟᱵᱞᱟ ᱡᱚᱠᱷᱚᱱ ᱡᱩᱜᱽ ᱡᱩᱜᱽ ᱨᱮᱱ ᱜᱟᱛᱮ ᱠᱩᱲᱥᱟᱹ ᱠᱚᱴᱟᱵ ᱥᱮ ᱠᱟᱲᱚᱥ ᱠᱚᱴᱟᱵ ᱜᱤᱫᱤᱭᱟ ᱩᱞᱟᱹ ᱛᱮᱫ ᱠᱚ ᱡᱚᱢ ᱠᱚᱲᱚ ᱠᱚᱣᱟ᱾ ᱦᱳᱭ, ᱦᱚᱭ ᱦᱤᱸᱥᱤᱫ ᱱᱟᱯᱟᱭ ᱫᱚᱦᱚᱭ ᱞᱟᱹᱜᱤᱫ ᱚᱠᱚᱭ ᱠᱚᱫᱚ ᱨᱮᱸᱜᱮᱡ ᱛᱮ, ᱚᱠᱚᱭ ᱠᱚᱫᱚ ᱞᱳᱵᱷ ᱞᱟᱞᱚᱪ ᱛᱮ, ᱚᱠᱚᱭ ᱠᱚᱫᱚ ᱦᱤᱸᱥᱟᱹ ᱥᱩᱭᱟᱹ ᱛᱮ, ᱟᱨ ᱚᱠᱚᱭ ᱠᱚᱫᱚ ᱪᱤᱠᱟᱹ ᱞᱟᱹᱜᱤᱫ ᱛᱮ᱾ ᱵᱟᱠᱟ ᱵᱷᱟᱹᱭ, ᱪᱮᱫ ᱠᱟᱛᱷᱟᱢ ᱟᱸᱡᱚᱢᱟᱹᱧ ᱠᱟᱱᱟ ᱵᱷᱟᱹᱭ? ᱦᱚᱲ ᱫᱚ ᱥᱤᱥ ᱨᱮᱠᱚ ᱪᱷᱤ ᱛᱷᱩᱣᱟᱢᱟ, ᱚᱠᱚᱭ ᱥᱟᱞᱟᱣᱟᱜ ᱠᱟᱛᱷᱟ ᱦᱚᱸ ᱟᱞᱚᱢ ᱟᱛᱟᱝᱟ, ᱵᱟᱝᱠᱷᱟᱱ ᱫᱚ ᱦᱟᱺᱰᱤ ᱯᱟᱹᱣᱨᱟᱹ ᱧᱩ ᱧᱩ ᱛᱮ ᱛᱚᱦᱮᱞ ᱛᱚᱦᱮᱞ ᱛᱮ ᱢᱟᱛᱟᱞ ᱢᱟᱛᱟᱞ ᱛᱮ ᱯᱟᱛᱟᱞ ᱯᱩᱨᱤᱢ ᱵᱚᱞᱚ ᱩᱛᱟᱹᱨᱚᱜᱼᱟ᱾ ᱯᱟᱛᱟᱞ ᱯᱩᱨᱤᱢ ᱵᱚᱞᱚ ᱩᱛᱟᱹᱨᱚᱜᱼᱟ᱾ ᱦᱳᱭ᱾ ᱡᱮᱞᱮᱠᱟ ᱪᱤᱴᱤ ᱮᱜᱮᱨ ᱛᱮ ᱩᱥᱟᱹᱨ ᱠᱟᱛᱮ ᱞᱤᱴᱷᱟᱹᱭ ᱵᱚᱞᱚ ᱞᱮᱱ ᱞᱮᱠᱟ ᱯᱟᱛᱟᱞ ᱯᱩᱨᱤ, ᱚᱱᱠᱟ ᱜᱮ ᱟᱢ ᱦᱚᱸ ᱞᱤᱴᱷᱟᱹ ᱞᱮᱠᱟᱢ ᱨᱟᱡᱽ ᱫᱟᱲᱮᱭᱟᱜᱼᱟ᱾ ᱨᱟᱡᱽ ᱫᱟᱲᱮᱭᱟᱜᱼᱟ᱾ ᱦᱳᱭ᱾ ᱮᱱᱠᱷᱟᱱ ᱢᱟᱨᱟᱝ ᱵᱩᱨᱩ ᱨᱟᱠᱟᱵ ᱦᱤᱡᱩᱜ ᱞᱮᱠᱟ ᱩᱥᱩᱞ ᱵᱩᱨᱩ ᱠᱷᱚᱱ ᱢᱟᱨᱟᱝ ᱵᱩᱨᱩ ᱟᱬᱜᱚ ᱦᱤᱡᱩᱜ ᱞᱮᱠᱟᱢ ᱩᱯᱮᱞ ᱫᱟᱲᱮᱭᱟᱜᱼᱟ᱾ ᱩᱯᱮᱞ ᱫᱟᱲᱮᱭᱟᱜᱼᱟᱹᱧ᱾ ᱦᱳᱭ᱾ ᱭᱟ ᱠᱚᱝᱠᱟ ᱵᱷᱟᱹᱭ, ᱟᱢᱟᱜ ᱢᱚᱱᱮ ᱨᱮ ᱱᱩᱱᱟᱹᱜ ᱜᱟᱹᱦᱤᱨ ᱛᱩᱞᱟᱹ ᱡᱚᱠᱷᱟ ᱥᱩᱸᱫᱩᱡ ᱟᱠᱟᱱᱟ᱾ ᱦᱚᱲ ᱫᱚ ᱚᱡᱽᱨᱟ ᱡᱚᱵᱽᱨᱟ ᱵᱚᱦᱚᱜ ᱨᱮᱠᱚ ᱫᱤᱯᱤᱞᱟᱢᱟ, ᱚᱱᱛᱚᱨ ᱠᱚᱲᱟᱢ ᱨᱮᱠᱚ ᱜᱤᱰᱤᱭᱟᱢᱟ᱾ ᱥᱟᱢᱲᱟᱜ ᱢᱮ, ᱥᱟᱢᱴᱟᱣ ᱢᱮ, ᱰᱮᱜᱟ ᱵᱷᱟᱜᱚᱣᱟ᱾ ᱩᱨᱤ ᱛᱟᱢ ᱴᱟᱭᱤᱴ ᱛᱟᱢ᱾ ᱩᱨᱤ ᱛᱟᱢ ᱴᱟᱭᱤᱴ ᱛᱟᱢ᱾ ᱟᱹᱰᱤ ᱫᱩᱞᱟᱹᱲ ᱠᱟᱛᱮ ᱛᱤᱨᱭᱳ ᱵᱟᱱᱟᱢ ᱦᱟᱞᱚ ᱦᱟᱞᱟ ᱨᱟᱠᱟᱵ ᱠᱟᱛᱮ ᱵᱚᱨᱚᱝ ᱨᱮ ᱛᱟᱨᱟᱦᱟᱢ ᱨᱟᱠᱟᱵ ᱞᱮᱨᱮ, ᱛᱚᱵᱮ ᱟᱹᱱᱤᱡ ᱨᱟᱦᱟ ᱫᱟᱨᱟᱣᱟᱜᱼᱟ᱾ ᱚᱱᱠᱟ ᱜᱮ ᱱᱚᱣᱟ ᱡᱤᱣᱤ ᱦᱚᱲᱢᱚ ᱱᱟᱯᱟᱭ ᱛᱮ ᱵᱚᱨᱚᱝ ᱨᱮ ᱛᱟᱨᱮ ᱠᱷᱟᱱ, ᱛᱚᱵᱮ ᱟᱹᱱᱤᱡ ᱨᱟᱦᱟ ᱫᱟᱨᱟᱣᱟᱜᱼᱟ᱾ ᱠᱚᱝᱠᱟ ᱵᱷᱟᱹᱭ, ᱥᱚᱫᱚᱨ ᱵᱟᱦᱟ, ᱥᱚᱫᱚᱨ ᱵᱟᱦᱟ ᱢᱚᱱᱮ ᱯᱷᱩᱴᱮᱞᱚᱜ ᱞᱮᱠᱟ ᱱᱚᱣᱟ ᱡᱤᱣᱤ ᱦᱚᱲᱢᱚ ᱯᱷᱩᱴᱮᱞᱚᱜ ᱫᱚ ᱪᱮᱫᱟᱜ ᱵᱟᱢ ᱠᱷᱚᱡᱚᱜ ᱠᱟᱱᱟ ᱟᱹᱫᱤᱢ? ᱪᱮᱫᱟᱜ? ᱪᱮᱫᱟᱜ ᱵᱟᱢ ᱠᱷᱚᱡᱚᱜ ᱠᱟᱱᱟ? ᱠᱚᱝᱠᱟ ᱵᱷᱟᱹᱭ᱾ ᱪᱮᱫᱟᱜ ᱵᱟᱢ ᱠᱷᱚᱡᱚᱜ ᱠᱟᱱᱟ? ᱠᱚᱝᱠᱟ ᱵᱷᱟᱹᱭ᱾ ᱪᱮᱫᱟᱜ ᱵᱟᱢ ᱠᱷᱚᱡᱚᱜ ᱠᱟᱱᱟ? ᱠᱚᱝᱠᱟ ᱵᱷᱟᱹᱭ᱾ ᱮᱸᱜᱮᱞ ᱵᱩᱨᱩ ᱫᱚ ᱜᱟᱱᱚᱜ ᱞᱮᱠᱟ ᱨᱟᱦᱟ ᱛᱮᱢ ᱨᱚᱫᱚᱱᱮᱜᱼᱟ ᱠᱚᱝᱠᱟ ᱵᱷᱟᱹᱭ᱾ ᱚᱠᱚᱭ ᱟᱛᱮᱱ ᱛᱟᱢᱟ ᱵᱷᱟᱹᱭ? ᱚᱠᱚᱭ ᱟᱸᱡᱚᱢ ᱛᱟᱢᱟ? ᱚᱠᱚᱭ ᱟᱸᱡᱚᱢ ᱛᱟᱢᱟ? ᱚᱠᱟ ᱞᱮᱠᱟ ᱨᱩᱣᱟᱹ ᱨᱟᱵᱟᱝ ᱤᱧ ᱟᱴᱠᱟᱨᱮᱜᱼᱟ᱾ ᱦᱟᱯᱮ, ᱦᱟᱯᱮ ᱠᱟᱹᱴᱤᱡ ᱜᱤᱛᱤᱡ ᱡᱤᱨᱟᱹᱣ ᱞᱮᱱ ᱜᱮ, ᱠᱟᱹᱴᱤᱡ ᱜᱤᱛᱤᱡ ᱡᱤᱨᱟᱹᱣ ᱞᱮᱱ ᱜᱮ᱾ ᱢᱟᱨᱟᱝ ᱵᱮᱴᱟ᱾ ᱛᱤᱨᱭᱳ ᱵᱟᱱᱟᱢ ᱥᱟᱰᱮ ᱞᱮᱱᱠᱷᱟᱱ ᱫᱤᱥᱚᱢ ᱦᱚᱲ ᱠᱚ ᱟᱛᱮᱱᱟ᱾ ᱤᱧ ᱡᱟᱜᱟ ᱚᱠᱚᱭ ᱟᱛᱮᱱ? ᱚᱠᱚᱭ ᱜᱚᱝᱤᱧᱟ? ᱤᱧ ᱡᱟᱜᱟ ᱚᱠᱚᱭ ᱟᱛᱮ? ᱚᱠᱚᱭ ᱜᱚᱝᱤᱧᱟ? ᱫᱟᱜ ᱛᱮᱛᱟᱝ ᱛᱮᱦᱚᱸᱭ ᱞᱚᱨᱟ ᱪᱟᱵᱟ᱾ ᱚᱠᱚᱭ ᱫᱚ ᱡᱚᱢᱟᱭ ᱮᱢᱟᱭᱟ? ᱠᱩᱭᱞᱤ ᱪᱮᱬᱮ ᱨᱟᱜ ᱞᱮᱠᱷᱟᱱ ᱫᱤᱥᱚᱢ ᱦᱚᱲ ᱠᱚ ᱟᱛᱮᱱᱟ᱾ ᱤᱧ ᱨᱟᱜᱟ ᱚᱠᱚᱭ ᱟᱛᱮ? ᱚᱠᱚᱭ ᱜᱚᱝᱤᱧᱟ? ᱤᱧ ᱨᱟᱜᱟ ᱚᱠᱚᱭ ᱟᱛᱮ? ᱟᱯᱮ ᱴᱷᱮᱱ ᱤᱧ ᱱᱮᱦᱚᱨᱚᱜ ᱠᱟᱱᱟ, ᱤᱧ ᱨᱮᱱ ᱢᱟᱨᱟᱝ ᱵᱮᱴᱟ ᱫᱚ ᱡᱮᱢᱚᱱ ᱢᱮᱲᱦᱮᱫ ᱛᱮ ᱢᱮᱲᱦᱮᱫ ᱡᱟᱸᱜᱟ ᱜᱮ ᱫᱚᱦᱚ ᱠᱟᱹᱛᱤᱧ ᱯᱮ᱾ ᱢᱮᱲᱦᱮᱫ ᱛᱮ ᱢᱮᱲᱦᱮᱫ ᱡᱟᱸᱜᱟ ᱜᱮ ᱫᱚᱦᱚ ᱠᱟᱹᱛᱤᱧ ᱯᱮ᱾ ᱞᱚᱜᱚᱱ ᱛᱟᱲᱟᱢ ᱢᱮ ᱫᱮᱞᱟ᱾ ᱮᱠᱞᱟ ᱜᱮ ᱛᱟᱦᱮᱸ ᱦᱚᱪᱚᱣᱟᱱ ᱵᱟᱵᱟ᱾ ᱱᱚᱣᱟ ᱥᱚᱝᱥᱟᱨ ᱨᱮ ᱮᱠᱞᱟ ᱜᱮ ᱛᱟᱦᱮᱸ ᱦᱚᱪᱚᱣᱟᱱ᱾ ᱞᱚᱜᱚᱱ ᱛᱟᱲᱟᱢ ᱢᱮ᱾ ᱮᱠᱞᱟ ᱜᱮ ᱛᱟᱦᱮᱸ ᱦᱚᱪᱚᱣᱟᱱ ᱵᱟᱵᱟ, ᱫᱮᱞᱟ᱾ ᱞᱚᱜᱚᱱ ᱛᱟᱲᱟᱢ ᱢᱮ᱾ ᱦᱤᱡᱩᱜ ᱢᱮ ᱵᱟᱵᱟ᱾ ᱮᱠᱞᱟ ᱜᱮ ᱛᱟᱦᱮᱸ ᱦᱚᱪᱚᱣᱟᱱ᱾ ᱪᱮᱫ ᱠᱩᱠᱢᱩᱧ ᱧᱮᱞ ᱠᱮᱫᱟ? ᱱᱚᱜᱼᱚᱭ ᱛᱚ ᱵᱟᱧᱪᱟᱣ ᱜᱮ ᱢᱤᱱᱟᱹᱧᱟ᱾ ᱜᱟᱢᱪᱷᱟ? ᱵᱟᱵᱟ, ᱛᱚᱵᱮ ᱪᱮᱫ ᱟᱢ ᱦᱚᱸ ᱚᱱᱟ ᱵᱟᱡᱟᱨ ᱛᱮᱢ ᱵᱟᱹᱜᱤ ᱥᱟᱹᱨᱤᱭᱟᱫᱤᱧ ᱜᱮᱭᱟ ᱵᱟᱵᱟ? ᱢᱮᱫ ᱫᱟᱜ ᱡᱚᱫᱚ ᱜᱟᱭᱮᱨ ᱜᱟᱢᱪᱷᱟ ᱟᱨ ᱱᱚᱣᱟ ᱥᱩᱛᱩᱜ ᱥᱩᱢᱩᱝ ᱡᱤᱣᱤ ᱜᱮᱢ ᱵᱟᱹᱜᱤ ᱦᱚᱴᱚᱣᱟᱫ ᱛᱤᱧᱟᱹ ᱵᱟᱵᱟ᱾ ᱤᱧ ᱫᱚ ᱦᱚᱲ ᱞᱮᱠᱟ ᱦᱚᱸ ᱦᱚᱲ ᱫᱚ ᱵᱟᱢ ᱵᱷᱟᱵᱤ ᱞᱤᱫᱤᱧᱟ ᱵᱟᱵᱟ᱾ ᱦᱚᱲ ᱞᱮᱠᱟ ᱦᱚᱸ ᱦᱚᱲ ᱫᱚ ᱵᱟᱢ ᱵᱷᱟᱵᱤ ᱞᱤᱫᱤᱧᱟ᱾ ᱪᱮᱫ ᱦᱚᱸ ᱵᱟᱝ ᱯᱮ ᱵᱩᱡᱽ ᱞᱮᱫ ᱨᱮᱦᱚᱸ ᱱᱤᱭᱟᱹ ᱛᱚᱧ ᱵᱟᱲᱟᱭ ᱠᱮᱫᱟ, ᱥᱤᱧ ᱵᱤᱨ ᱢᱟᱱ ᱵᱤᱨ ᱠᱚ ᱟᱛᱟᱨᱟᱫ ᱠᱷᱟᱱ ᱨᱟᱱᱩ ᱨᱟᱱ ᱨᱮᱦᱮᱫ ᱦᱚᱸ ᱟᱛᱟᱨ ᱪᱟᱵᱟ ᱟᱠᱟᱱᱟ᱾ ᱚᱱᱟᱛᱮ ᱛᱮᱦᱮᱧ ᱜᱟᱯᱟ ᱦᱟᱺᱰᱤ ᱯᱟᱹᱣᱨᱟᱹ ᱫᱚ ᱵᱤᱥ ᱟᱠᱟᱱ ᱜᱮᱭᱟ᱾ ᱞᱤᱴᱟᱹ ᱜᱚᱸᱥᱟᱭ, ᱢᱟᱥᱮ ᱟᱢ ᱜᱮ ᱫᱤᱥ ᱦᱩᱫᱤᱥ ᱫᱚ ᱮᱢᱟ ᱦᱟᱞᱮ ᱢᱮ, ᱟᱢ ᱜᱮ ᱫᱤᱥ ᱦᱩᱫᱤᱥ ᱫᱚ ᱮᱢᱟ ᱦᱟᱞᱮ ᱢᱮ᱾ ᱯᱮᱲᱟ ᱦᱚᱲ, ᱱᱤᱡᱷᱚᱱ ᱛᱤᱠᱤᱱ ᱱᱤᱪᱚᱞ ᱵᱮᱲᱟ, ᱟᱨᱦᱚᱸ ᱟᱢ ᱫᱚ ᱱᱤᱥᱩᱱ ᱜᱮᱢ ᱡᱩᱴᱤᱡ ᱟᱹᱲᱛᱤ ᱡᱚᱝ ᱠᱟᱱᱟ᱾ ᱮ ᱜᱚ, ᱮ ᱜᱟᱛᱮ, ᱠᱟᱨᱟᱢ ᱰᱟᱹᱨ ᱡᱤᱨᱟᱹ ᱰᱟᱹᱨ, ᱟᱢ ᱫᱚ ᱱᱚᱰᱮᱢ ᱦᱚᱢᱚᱨ ᱦᱟᱞᱟᱝᱚᱜ ᱠᱟᱱ ᱛᱤᱧᱟᱹ᱾ ᱚᱱᱟ ᱛᱮᱜᱮ ᱪᱷᱟᱴᱠᱟ ᱨᱮ ᱦᱤᱯᱤᱲ ᱦᱤᱯᱤᱲ ᱱᱤᱢ ᱫᱟᱨᱮ ᱞᱟᱯᱷᱟᱝ ᱰᱟᱹᱨ ᱨᱮ ᱫᱚᱱ ᱟᱛᱮ ᱯᱤᱭᱳ ᱪᱮᱬᱮ ᱨᱟᱜ ᱮᱫᱟ, ᱪᱷᱮᱨ ᱟᱛᱮ ᱯᱤᱭᱳᱣᱟᱹᱧ ᱠᱟᱱᱟ᱾ ᱥᱟᱛ ᱠᱚᱯᱟᱴ ᱵᱷᱤᱛᱤᱨ ᱨᱮᱠᱚ ᱫᱚᱦᱚ ᱠᱟᱹᱧ ᱨᱮᱦᱚᱸ ᱥᱟᱛ ᱠᱚᱯᱟᱴ ᱨᱟᱹᱯᱩᱫ ᱠᱟᱛᱮᱧ ᱦᱤᱡᱩᱜᱼᱟ᱾ ᱠᱩᱞᱦᱤ ᱵᱟᱹᱞᱤ ᱨᱮ ᱯᱟᱸᱡᱟ ᱧᱮᱞᱛᱮ ᱦᱚᱲ ᱠᱚ ᱨᱚᱲ ᱨᱮᱦᱚᱸ ᱟᱢ ᱴᱷᱮᱱ ᱥᱮᱴᱮᱨ ᱠᱟᱛᱮ ᱢᱚᱱᱮ ᱨᱮᱱᱟᱜ ᱩᱠᱩ ᱠᱟᱛᱷᱟᱧ ᱥᱚᱫᱚᱨᱟᱢᱟ᱾ ᱚᱱᱛᱚᱨ ᱟᱹᱡᱟᱹᱲᱤ ᱠᱟᱛᱮᱧ ᱞᱟᱹᱭᱟᱢᱟ ᱟᱢᱟᱜ ᱩᱡᱟᱹᱲ ᱡᱤᱣᱤ ᱨᱮ᱾ ᱯᱮᱲᱟ ᱦᱚᱲ, ᱱᱚᱜᱼᱚᱭ ᱱᱚᱣᱟ ᱞᱚᱵᱚᱭ ᱢᱟᱨᱟᱜ ᱤᱞ ᱫᱚ ᱟᱢ ᱞᱟᱹᱜᱤᱫ ᱤᱧ ᱠᱤᱨᱤᱧ ᱟᱹᱜᱩ ᱟᱠᱟᱫᱟ᱾ ᱱᱮ, ᱟᱛᱟᱝ ᱢᱮ, ᱱᱮᱥ ᱫᱚ ᱥᱮᱯᱮᱧ ᱢᱮ᱾ ᱯᱮᱲᱟ ᱢᱟᱹᱭ ᱨᱩᱯᱟᱹᱞᱤ, ᱧᱮᱞ ᱛᱮᱢᱟ ᱟᱹᱰᱤᱧ ᱨᱟᱹᱥᱠᱟᱹᱜ ᱠᱟᱱ᱾ ᱥᱟᱶᱛᱟ ᱨᱮᱱ ᱦᱚᱲ ᱠᱚ ᱢᱮᱱ ᱢᱟ, ᱠᱟᱨᱟᱢ ᱫᱟᱸᱥᱟᱭ ᱨᱮ ᱚᱠᱚᱭ ᱫᱚ ᱯᱟᱹᱨᱩᱠᱷᱤᱭᱟᱹ? ᱢᱮᱱᱠᱷᱟᱱ ᱱᱚᱣᱟ ᱞᱚᱵᱚᱭ ᱢᱟᱨᱟᱜ ᱤᱞ ᱫᱚ ᱪᱮᱫᱟᱜ? ᱪᱮᱫ ᱞᱟᱹᱜᱤᱫ ᱮᱢ ᱪᱟᱞ ᱟᱹᱫᱤᱧᱟ? ᱠᱩᱥᱤ ᱢᱚᱱᱮ ᱛᱤᱧ ᱥᱟᱨᱦᱟᱣᱮᱫ ᱢᱮᱭᱟ, ᱨᱟᱹᱥᱠᱟᱹ ᱨᱮᱭᱟᱜ ᱥᱟᱸᱫᱮᱥ ᱢᱮᱱᱟᱜᱼᱟ᱾ ᱨᱟᱹᱥᱠᱟᱹ ᱨᱮᱱᱟᱜ ᱥᱟᱸᱫᱮᱥ? ᱵᱟᱲᱟᱭᱟᱢ ᱥᱮ, ᱪᱟᱹᱠᱨᱤᱧ ᱡᱚᱭᱮᱱ ᱟᱠᱟᱫᱟ᱾ ᱪᱟᱹᱠᱨᱤ? ᱦᱟᱱᱟ ᱵᱟᱡᱟᱨ ᱨᱮ ᱚᱲᱟᱜ ᱦᱚᱧ ᱵᱟᱲᱟ ᱦᱚᱴᱚ ᱟᱠᱟᱫᱟ᱾ ᱡᱟᱱᱟᱢ ᱟᱭᱳ ᱛᱚᱣᱟ ᱫᱟᱨᱮ, ᱢᱟᱥᱮ ᱢᱟ ᱧᱮᱞ ᱢᱮ, ᱢᱟᱥᱮ ᱢᱟ ᱟᱸᱡᱚᱢ ᱢᱮ, ᱢᱟᱥᱮ ᱢᱟ ᱞᱟᱹᱭ ᱢᱮ᱾ ᱯᱟᱹᱲᱪᱷᱟᱹ ᱪᱩᱢᱟᱹᱲᱟ ᱞᱟᱹᱜᱤᱫ ᱟᱫᱣᱟ ᱪᱟᱣᱞᱮ ᱛᱮᱦᱢᱟᱹᱞᱤ ᱠᱚᱫᱚ ᱚᱠᱚᱭ ᱫᱚᱭ ᱥᱟᱡᱟᱣᱟ? ᱨᱩᱯᱟᱹᱞᱤ, ᱦᱟᱱᱮ ᱛᱤᱥ ᱥᱮᱫᱟᱭ ᱨᱮ ᱵᱟᱡᱟᱨ ᱛᱮᱢ ᱪᱟᱞᱟᱣᱮᱱ᱾ ᱤᱧ ᱫᱩᱧ ᱩᱭᱦᱟᱹᱨ ᱡᱚᱝᱟᱜ ᱠᱟᱱᱟ, ᱵᱟᱦᱟ ᱥᱚᱦᱨᱟᱭ ᱯᱟᱨᱟᱵᱽ ᱯᱩᱱᱟᱹᱭ ᱨᱮ ᱦᱟᱴᱟᱜ ᱛᱮ ᱪᱩᱨᱩᱡ ᱪᱟᱣᱞᱮ ᱮᱢᱚᱜ ᱦᱚᱸ ᱯᱟᱞᱮᱢ ᱦᱤᱲᱤᱧ ᱩᱛᱟᱹᱨ ᱟᱠᱟᱫᱟ᱾ ᱚᱠᱟᱴᱟᱜ ᱦᱚᱸ ᱵᱟᱹᱧ ᱦᱤᱲᱤᱧ ᱟᱠᱟᱫᱟ᱾ ᱥᱟᱠᱨᱟᱛ ᱦᱤᱞᱳᱜ ᱡᱤᱞ ᱞᱮᱴᱚᱧ ᱮᱢᱟᱦᱟᱢᱟ, ᱵᱟᱦᱟ ᱡᱟᱞᱮ ᱦᱤᱞᱳᱜ ᱨᱤᱲᱤᱢ ᱨᱤᱲᱤᱢ ᱯᱷᱟᱹᱨᱭᱟᱹ ᱫᱟᱜ ᱤᱧ ᱫᱩᱞᱟᱢᱟ, ᱟᱨ ᱚᱱᱟ ᱛᱟᱭᱚᱢ ᱚᱠᱛᱚ ᱥᱮᱴᱮᱨ ᱞᱮᱱᱠᱷᱟᱱ ᱩᱞ ᱰᱟᱹᱨ ᱛᱮ ᱫᱟᱜ ᱤᱧ ᱪᱷᱤᱢᱠᱟᱹᱣᱟᱢᱟ᱾ ᱴᱟᱠᱟ ᱯᱚᱭᱥᱟᱢ ᱮᱢ ᱪᱟᱞᱟᱣ ᱞᱤᱫᱤᱧ ᱛᱮ ᱪᱟᱹᱠᱨᱤᱧ ᱧᱟᱢ ᱠᱮᱫᱟ, ᱵᱟᱝᱠᱷᱟᱱ ᱫᱚ ᱟᱯᱱᱟᱨᱟᱜ ᱡᱟᱸᱜᱟ ᱛᱮᱫᱚ ᱚᱦᱚᱧ ᱛᱤᱸᱜᱩ ᱴᱟᱨᱦᱟᱣ ᱠᱚᱜᱼᱟ᱾ ᱯᱮᱲᱟ ᱢᱟᱹᱭ ᱨᱩᱯᱟᱹᱞᱤ, ᱡᱟᱦᱟᱸ ᱛᱤᱱ ᱫᱤᱱ ᱰᱟᱺᱜᱩᱣᱟᱹᱢ ᱛᱟᱦᱮᱱᱟ, ᱩᱱ ᱫᱤᱱ ᱫᱚ ᱟᱯᱮ ᱚᱲᱟᱜ ᱨᱮ ᱞᱟᱜᱟᱲ ᱢᱩᱱᱤᱥ ᱵᱟᱝ ᱠᱟᱛᱮ ᱜᱩᱛᱤ ᱛᱟᱱᱟᱜ ᱜᱤᱧ ᱛᱟᱦᱮᱱᱟ᱾ ᱪᱮᱫᱟᱜ ᱥᱮ ᱟᱞᱮ ᱚᱲᱟᱜ ᱦᱚᱲ ᱪᱮᱫ ᱪᱚᱠᱚ ᱵᱩᱡᱽ ᱟᱠᱟᱫ, ᱮᱠᱞᱟ ᱜᱮ ᱡᱚᱛᱚ ᱠᱚ ᱧᱤᱨ ᱵᱟᱹᱜᱤ ᱟᱠᱟᱫᱤᱧᱟ᱾ ᱚ, ᱚᱱᱟ ᱛᱮᱜᱮ ᱢᱟᱨᱟᱝ ᱢᱟᱨᱟᱝ ᱵᱮᱜᱽ ᱡᱷᱚᱞᱟ ᱜᱚᱜ ᱠᱟᱛᱮ ᱢᱤᱫ ᱢᱚᱦᱰᱟ ᱜᱮᱠᱚ ᱪᱟᱞᱟᱣ ᱤᱫᱤᱭᱮᱱᱟ᱾ ᱦᱟᱺᱰᱤ ᱯᱟᱹᱣᱨᱟᱹᱢ ᱧᱩᱭ ᱨᱮᱦᱚᱸ ᱵᱚᱭᱦᱟᱢ ᱦᱚᱲ ᱠᱮᱫᱮᱭᱟ, ᱟᱨ ᱛᱮᱦᱮᱧ ᱫᱚ ᱪᱮᱬᱮ ᱞᱮᱠᱟᱭ ᱩᱰᱟᱹᱣ ᱵᱟᱹᱜᱤᱭᱟᱫ ᱢᱮᱭᱟ᱾ ᱚᱱᱟ ᱛᱮᱠᱚ ᱢᱮᱱᱟ, ᱞᱟᱹᱴᱩ ᱫᱟᱨᱮ ᱨᱮᱜᱮ ᱦᱚᱭ ᱫᱚ ᱵᱟᱡᱟᱜᱼᱟ, ᱥᱮ ᱞᱟᱹᱴᱩ ᱫᱟᱨᱮ ᱨᱮᱜᱮ ᱟᱭᱢᱟ ᱪᱮᱬᱮ ᱦᱚᱸᱠᱚ ᱟᱥᱨᱟᱜᱼᱟ᱾ ᱟᱨ ᱤᱧ ᱠᱷᱟᱱ ᱫᱚ ᱱᱚᱣᱟ ᱰᱟᱹᱨ ᱨᱮᱜᱤᱧ ᱟᱵ ᱮᱱᱟ, ᱥᱮ ᱱᱚᱣᱟ ᱰᱟᱹᱨ ᱨᱮᱜᱤᱧ ᱥᱟᱵ ᱮᱱᱟ᱾ ᱯᱮᱲᱟ ᱢᱟᱹᱭ ᱨᱩᱯᱟᱹᱞᱤ, ᱚᱲᱟᱜ ᱦᱚᱲ ᱫᱚ ᱡᱚᱛᱚ ᱠᱚᱛᱮ ᱠᱚ ᱮᱜᱮᱨᱤᱧ ᱠᱟᱱᱟ, ᱡᱚᱛᱚ ᱠᱚᱛᱮ ᱠᱚ ᱫᱟᱞᱤᱧ ᱠᱟᱱᱟ᱾ ᱟᱨ ᱟᱢ ᱠᱷᱟᱱ ᱫᱚ ᱛᱤᱱᱟᱹᱜ ᱱᱟᱯᱟᱭᱮᱢ ᱪᱮᱨᱮᱡᱤᱧ ᱠᱟᱱᱟ᱾ ᱟᱫᱚ ᱱᱚᱣᱟ ᱢᱚᱱᱮ ᱡᱤᱣᱤ ᱫᱚ ᱪᱮᱫᱟᱜ ᱵᱟᱭ ᱨᱟᱜᱽ ᱛᱤᱧᱟᱹ? ᱠᱷᱩᱥᱩᱴ ᱠᱷᱩᱥᱩᱴ ᱡᱤᱣᱤ ᱨᱟᱜᱽ ᱛᱤᱧᱟᱹ᱾ ᱩᱭᱦᱟᱹᱨ ᱩᱭᱦᱟᱹᱨ ᱛᱤᱧ ᱚᱵᱷᱤᱵᱷᱟᱵᱤ ᱩᱛᱟᱹᱨᱚᱜ ᱠᱟᱱᱟ᱾ ᱟᱞᱚᱢ ᱩᱭᱦᱟᱹᱨᱚᱜᱼᱟ ᱡᱤᱛᱟᱹ, ᱟᱸᱡᱽᱞᱮ ᱦᱚᱪᱚ ᱢᱤᱭᱟᱹᱧ ᱢᱤᱫ ᱫᱤᱱ ᱪᱷᱟᱢᱰᱟ ᱞᱟᱛᱟᱨ ᱢᱟᱰᱣᱟ ᱵᱩᱴᱟᱹ ᱨᱮ ᱟᱸᱜᱷᱟᱲ ᱤᱛᱟᱹ᱾ ᱥᱚᱝᱥᱟᱨ ᱨᱮᱱᱟᱜ ᱫᱟᱭᱵᱷᱟᱨ ᱟᱢ ᱜᱤᱧ ᱥᱮᱯᱮᱧᱟᱢᱟ᱾ ᱛᱮᱦᱮᱧ ᱜᱮ ᱵᱟᱡᱟᱨ ᱛᱮᱞᱟᱝ ᱪᱟᱞᱟᱜᱼᱟ᱾ ᱥᱟᱹᱛ ᱥᱟᱯᱲᱟᱣ ᱠᱟᱛᱮ ᱟᱢ ᱤᱫᱤ ᱜᱤᱧ ᱦᱮᱡ ᱟᱠᱟᱱᱟ᱾ ᱯᱮᱲᱟ ᱢᱟᱹᱭ ᱨᱩᱯᱟᱹᱞᱤ, ᱟᱸᱜᱤᱵᱷᱟᱨ ᱫᱚ ᱱᱟᱥᱮ ᱦᱚᱸ ᱵᱟᱹᱧ ᱚᱱᱦᱮᱲᱟᱭᱟ᱾ ᱞᱟᱫᱮ ᱟᱹᱫᱤᱧᱟᱢ ᱟᱲᱟᱨ, ᱟᱲᱟᱨ ᱫᱚ ᱛᱤᱥ ᱦᱚᱸ ᱵᱟᱹᱧ ᱚᱱᱦᱮᱲᱟᱭᱟ᱾ ᱱᱚᱜᱼᱚᱭ ᱛᱚ, ᱤᱧ ᱦᱚᱸ ᱥᱟᱹᱛ ᱥᱟᱯᱲᱟᱣ ᱜᱮ ᱢᱤᱱᱟᱹᱧᱟ᱾ ᱱᱚᱜᱼᱚᱭ ᱵᱟᱵᱟᱭ ᱪᱟᱞ ᱟᱠᱟᱫᱤᱧ ᱢᱮᱫ ᱫᱟᱜ ᱡᱚᱫᱚ ᱜᱟᱭᱮᱨ ᱜᱟᱢᱪᱷᱟ᱾ ᱱᱚᱣᱟ ᱜᱮᱛᱚ ᱵᱚᱦᱚᱜ ᱫᱟᱹᱦᱲᱤ, ᱱᱚᱣᱟ ᱜᱮᱛᱚ ᱡᱟᱶᱟᱭ ᱫᱟᱹᱦᱲᱤ᱾ ᱟᱨᱦᱚᱸ ᱵᱟᱵᱟᱭ ᱪᱟᱞ ᱟᱠᱟᱫᱤᱧᱟ 20 ᱴᱟᱠᱟ ᱯᱚᱭᱥᱟ᱾ ᱱᱚᱣᱟ 20 ᱴᱟᱠᱟ ᱯᱚᱭᱥᱟ ᱛᱮᱫᱚ ᱟᱢᱟᱜ ᱢᱚᱞᱚᱝ ᱦᱚᱨᱟ ᱥᱟᱡᱟᱣ ᱞᱟᱹᱜᱤᱫ᱾ ᱱᱚᱣᱟ ᱜᱮ ᱤᱧᱟᱹᱜ ᱥᱟᱡᱽ ᱥᱟᱯᱟᱵ ᱫᱚ᱾ ᱪᱚᱞᱚ ᱞᱟᱝ, ᱟᱫᱚ ᱵᱟᱞᱟᱝ ᱵᱤᱞᱚᱢᱟ᱾ ᱦᱚᱨ ᱦᱚᱸ ᱥᱟᱺᱜᱤᱧ ᱜᱮᱭᱟ, ᱰᱟᱦᱟᱨ ᱦᱚᱸ ᱟᱹᱰᱤ ᱟᱹᱪᱩᱨ ᱯᱟᱹᱪᱩᱨ ᱜᱮᱭᱟ᱾ ᱟᱨᱦᱚᱸ ᱦᱟᱱᱮ ᱥᱮᱨᱢᱟ ᱥᱮᱱ ᱠᱚᱭᱚᱜ ᱢᱮ, ᱦᱮᱸᱫᱮ ᱨᱤᱢᱤᱞ ᱜᱩᱨᱞᱟᱹᱣ ᱨᱟᱠᱟᱵ ᱠᱟᱱᱟ᱾ ᱪᱚᱞᱚ ᱞᱟᱝ, ᱵᱟᱞᱟᱝ ᱵᱤᱞᱚᱢᱟ᱾ ᱚᱠᱚᱭ ᱫᱚ ᱟᱫᱚ ᱟᱞᱟᱝ ᱫᱚᱭ ᱛᱚᱞᱟᱥ ᱞᱟᱝᱟ? ᱦᱳᱭ, ᱪᱚᱞᱚ ᱞᱟᱝ᱾ ᱪᱚᱞᱚ ᱞᱟᱝ᱾ ᱠᱟᱜ ᱢᱮᱨᱮ ᱜᱟᱛᱮ, ᱟᱞᱚ ᱦᱚᱨ ᱮᱢ ᱞᱟᱸᱜᱟ ᱛᱟᱞᱟᱝ, ᱟᱞᱚ ᱦᱚᱨ ᱮᱢ ᱞᱟᱸᱜᱟ ᱛᱟᱞᱟᱝ᱾ ᱥᱩᱞᱩᱠ ᱨᱮᱱᱟᱜ ᱜᱷᱟᱨᱚᱸᱡᱽ ᱨᱮᱫᱚ ᱡᱤᱣᱤ ᱞᱟᱝ ᱛᱤᱨᱞᱟᱹ᱾ ᱥᱩᱞᱩᱠ ᱨᱮᱱᱟᱜ ᱜᱷᱟᱨᱚᱸᱡᱽ ᱨᱮᱫᱚ ᱡᱤᱣᱤ ᱞᱟᱝ ᱛᱤᱨᱞᱟᱹ᱾ ᱥᱟᱺᱜᱤᱧ ᱜᱮ ᱫᱚ ᱛᱤᱨᱮ ᱫᱚ ᱥᱟᱵᱤᱧ ᱢᱮ, ᱛᱤᱨᱮ ᱫᱚ ᱥᱟᱵᱤᱧ ᱢᱮ᱾ ᱤᱫᱤ ᱛᱮᱦᱚᱸ ᱤᱫᱤᱧ ᱢᱮ ᱨᱮ, ᱟᱞᱚ ᱨᱮ ᱵᱟᱹᱜᱤᱭᱟ᱾ ᱤᱫᱤ ᱛᱮᱦᱚᱸ ᱤᱫᱤᱧ ᱢᱮ ᱨᱮ, ᱟᱞᱚ ᱨᱮ ᱵᱟᱹᱜᱤᱭᱟ᱾ ᱛᱟᱲᱟᱢ ᱛᱟᱲᱟᱢ ᱨᱮ ᱜᱟᱛᱮ, ᱟᱞᱚ ᱨᱮᱢ ᱞᱟᱸᱜᱟ ᱛᱟᱞᱟᱝ, ᱟᱞᱚ ᱨᱮᱢ ᱞᱟᱸᱜᱟ ᱛᱟᱞᱟᱝ᱾ ᱥᱩᱞᱩᱠ ᱨᱮᱱᱟᱜ ᱜᱷᱟᱨᱚᱸᱡᱽ ᱨᱮᱜᱮ ᱡᱤᱣᱤ ᱞᱟᱝ ᱛᱤᱨᱞᱟᱹ᱾ ᱥᱩᱞᱩᱠ ᱨᱮᱱᱟᱜ ᱜᱷᱟᱨᱚᱸᱡᱽ ᱨᱮᱜᱮ ᱡᱤᱣᱤ ᱞᱟᱝ ᱛᱤᱨᱞᱟᱹ᱾ ᱥᱩᱞᱩᱠ ᱨᱮᱱᱟᱜ ᱜᱷᱟᱨᱚᱸᱡᱽ ᱨᱮᱜᱮ ᱡᱤᱣᱤ ᱞᱟᱝ ᱛᱤᱨᱞᱟᱹ᱾ ᱥᱟᱢᱩᱫ ᱵᱟᱹᱵᱩ, ᱟᱢ ᱫᱚ ᱤᱧᱮᱢ ᱵᱟᱹᱜᱤ ᱦᱚᱴᱚᱣᱟᱹᱧ ᱠᱟᱱᱟ᱾ ᱟᱢᱮᱢ ᱵᱟᱹᱜᱤᱭᱟᱹᱧ ᱠᱷᱟᱱ ᱟᱢᱟᱜ ᱮᱴᱟᱜ ᱫᱟᱠᱟ ᱫᱚ ᱚᱠᱟᱨᱤᱧ ᱧᱟᱢᱟ? ᱚᱠᱚᱭ ᱜᱮ ᱵᱟᱝ ᱤᱧ ᱫᱚ ᱰᱟᱠᱛᱟᱨ ᱚᱲᱟᱜ ᱛᱮᱠᱚ ᱤᱫᱤᱧᱟ᱾ ᱟᱢ ᱫᱚ ᱟᱞᱚᱢ ᱵᱟᱹᱜᱤ ᱦᱚᱴᱚᱣᱟᱹᱧᱟ᱾ ᱵᱟᱝ ᱭᱟ ᱠᱚᱝᱠᱟ ᱵᱷᱟᱹᱭ᱾ ᱵᱟᱝᱟ᱾ ᱤᱧ ᱫᱚ ᱪᱟᱞᱟᱣ ᱦᱚᱪᱚᱣᱟᱹᱧ ᱢᱮᱭᱟ᱾ ᱟᱢ ᱫᱚ ᱵᱟᱹᱧ ᱪᱟᱞᱟᱣ ᱦᱚᱪᱚᱣᱟᱢᱟ᱾ ᱢᱤᱫ ᱢᱚᱦᱰᱟ ᱚᱰᱚᱠ ᱪᱟᱞᱟᱣ ᱦᱚᱪᱚᱣᱟᱹᱧ ᱢᱮ ᱤᱧ ᱫᱚ᱾ ᱤᱧ ᱫᱚ ᱵᱟᱹᱧ ᱪᱟᱞᱟᱣ ᱦᱚᱪᱚᱣᱟᱢᱟ᱾ ᱟᱨ ᱡᱩᱫᱤᱢ ᱪᱟᱞᱟᱜ ᱜᱮᱭᱟ, ᱢᱟᱨᱟᱝ ᱫᱷᱤᱨᱤ ᱟᱹᱜᱩ ᱠᱟᱛᱮ ᱵᱚᱦᱚᱜ ᱨᱮ ᱜᱤᱰᱤᱭᱟᱹᱧ ᱢᱮ᱾ ᱠᱚᱝᱠᱟ ᱵᱷᱟᱹᱭ᱾ ᱮᱱᱠᱷᱟᱱ ᱜᱚ, ᱥᱮᱫᱟᱭ ᱞᱮᱠᱟ ᱜᱮ ᱟᱨᱦᱚᱸᱧ ᱯᱟᱜᱽᱞᱟ ᱨᱩᱣᱟᱹᱲᱚᱜᱼᱟ, ᱟᱨᱦᱚᱸᱧ ᱯᱟᱜᱽᱞᱟ ᱨᱩᱣᱟᱹᱲᱚᱜᱼᱟ᱾ ᱟᱢ ᱫᱚ ᱚᱠᱚᱭ? ᱟᱢ ᱜᱮ ᱩᱱᱤ ᱤᱧᱤᱡ ᱠᱚᱝᱠᱟ ᱵᱷᱟᱹᱭ? ᱦᱮᱸ, ᱤᱧ ᱜᱮ ᱩᱱᱤ᱾ ᱢᱮᱱᱠᱷᱟᱱ ᱟᱢ ᱫᱚᱢ ᱚᱠᱚᱭ ᱠᱟᱱᱟ? ᱟᱢ ᱫᱚ ᱩᱱᱤ ᱤᱧᱤᱡ ᱨᱩᱯᱟᱞᱤ ᱫᱤᱫᱤ ᱠᱟᱱᱟᱢ᱾ ᱫᱤᱫᱤ, ᱫᱤᱫᱤ᱾ ᱵᱟᱨᱭᱟ ᱦᱚᱲᱢᱚ ᱨᱮ ᱢᱤᱫ ᱢᱟᱭᱟᱢ ᱩᱰᱩᱠᱚᱜ ᱠᱟᱱᱟ᱾ ᱫᱤᱫᱤ᱾ ᱪᱤᱠᱟᱹᱛᱮ ᱵᱷᱟᱹᱭ? ᱪᱤᱠᱟᱹᱛᱮᱢ ᱱᱚᱝᱠᱟᱭᱮᱱᱟ? ᱪᱤᱠᱟᱹᱛᱮᱢ ᱱᱚᱝᱠᱟᱭᱮᱱᱟ? ᱪᱮᱫ ᱤᱧ ᱞᱟᱹᱭᱟᱢᱟ ᱫᱤᱫᱤ? ᱪᱮᱫ ᱤᱧ ᱞᱟᱹᱭᱟᱢᱟ? ᱵᱟᱝ ᱫᱚ ᱪᱟᱸᱫᱚ ᱞᱤᱠᱷᱚᱱ, ᱵᱟᱝ ᱫᱚ ᱡᱩᱜᱽ ᱨᱮᱭᱟᱜ ᱞᱤᱞᱟᱹ, ᱢᱤᱫ ᱛᱮ ᱟᱹᱛᱩ ᱥᱠᱩᱞ ᱞᱟᱝ ᱪᱟᱞᱟᱜ ᱠᱟᱱ ᱛᱟᱦᱮᱸᱫ᱾ ᱚᱱᱠᱟᱱ ᱚᱠᱛᱚ ᱨᱮ ᱟᱭᱳ ᱵᱟᱵᱟ ᱟᱢ ᱟᱨ ᱤᱧ ᱠᱤᱱ ᱦᱟᱹᱴᱤᱧ ᱠᱮᱫ ᱞᱟᱝᱟ᱾ ᱤᱧ ᱦᱚᱸ ᱵᱟᱵᱟ ᱨᱟᱪᱟ ᱪᱷᱟᱰᱟᱣ ᱤᱫᱤ ᱠᱤᱫᱤᱧᱟ, ᱟᱢ ᱦᱚᱸ ᱟᱭᱳ ᱪᱷᱩᱛᱩ ᱤᱫᱤ ᱠᱮᱫ ᱢᱮᱭᱟ᱾ ᱟᱭᱳ ᱵᱟᱵᱟ ᱨᱮᱭᱟᱜ ᱴᱷᱤᱠᱟᱹᱱ ᱵᱟᱝᱛᱮ ᱩᱭᱦᱟᱹᱨ ᱛᱤᱧ ᱟᱸᱵᱟ ᱟᱸᱵᱩᱜ ᱪᱟᱵᱟᱭᱮᱱᱟ ᱫᱤᱫᱤ᱾ ᱩᱭᱦᱟᱹᱨ ᱛᱤᱧ ᱟᱸᱵᱟ ᱟᱸᱵᱩᱜ ᱪᱟᱵᱟᱭᱮᱱᱟ᱾ ᱢᱚᱱᱮ ᱨᱮᱭᱟᱜ ᱟᱡᱟᱨ ᱛᱤᱧ ᱯᱟᱜᱽᱞᱟ ᱵᱟᱨᱟᱵᱟᱨᱤᱭᱮᱱᱟ᱾ ᱱᱤᱭᱟᱹ ᱦᱟᱹᱵᱤᱡ ᱫᱚ ᱫᱤᱥᱟᱹ ᱛᱟᱦᱮᱸ ᱠᱟᱱ ᱛᱤᱧᱟᱹ ᱫᱤᱫᱤ᱾ ᱢᱮᱱᱠᱷᱟᱱ ᱫᱤᱫᱤ, ᱠᱳᱵᱷᱤᱰ-19 ᱵᱷᱟᱭᱨᱟᱥ ᱦᱤᱨᱤ ᱠᱚ ᱪᱟᱢᱠᱤᱭᱮᱱ ᱠᱷᱟᱱ ᱫᱤᱫᱤ, ᱥᱩᱨ ᱨᱮᱭᱟᱜ ᱫᱟᱲᱮ ᱦᱚᱸ ᱟᱫ ᱪᱟᱵᱟᱭᱮᱱ ᱛᱤᱧᱟᱹ ᱫᱤᱫᱤ᱾ ᱟᱞᱚᱢ ᱨᱟᱜᱟ᱾ ᱥᱩᱨ ᱨᱮᱭᱟᱜ ᱫᱟᱲᱮ ᱦᱚᱸ ᱟᱞᱚᱢ ᱨᱟᱜᱟ᱾ ᱟᱫ ᱪᱟᱵᱟᱭᱮᱱ ᱛᱤᱧᱟᱹ᱾ ᱢᱮᱱᱠᱷᱟᱱ ᱩᱱᱨᱮ ᱱᱚᱣᱟ ᱟᱹᱛᱩ ᱨᱮᱱ ᱢᱟᱹᱡᱷᱤ ᱦᱟᱲᱟᱢ ᱯᱩᱸᱰ ᱜᱟᱹᱰᱤ ᱮᱢᱵᱩᱞᱮᱱᱥ ᱯᱷᱳᱱ ᱠᱟᱛᱮ ᱦᱚᱦᱚᱣᱟᱫ ᱠᱚᱛᱮ ᱤᱧ ᱫᱚ ᱰᱟᱠᱛᱟᱨ ᱚᱲᱟᱜ ᱛᱮᱠᱚ ᱤᱫᱤ ᱠᱤᱫᱤᱧᱟ᱾ ᱰᱟᱠᱛᱟᱨ ᱚᱲᱟᱜ ᱨᱮ ᱠᱳᱣᱟᱨᱮᱱᱴᱟᱭᱤᱱ ᱨᱮ ᱛᱟᱦᱮᱱ ᱡᱚᱠᱷᱚᱱ ᱪᱮᱫ ᱪᱚᱝ ᱵᱟᱹᱧ ᱫᱤᱥᱟᱹᱭᱟ ᱫᱤᱫᱤ, ᱮᱠᱟᱞᱤᱧ ᱯᱟᱜᱽᱞᱟ ᱩᱛᱟᱹᱨᱮᱱᱟ, ᱮᱠᱟᱞᱤᱧ ᱯᱟᱜᱽᱞᱟ ᱩᱛᱟᱹᱨᱮᱱᱟ᱾ ᱡᱤᱣᱤ ᱛᱤᱧ ᱧᱟᱢ ᱨᱩᱣᱟᱹᱲ ᱠᱟᱫᱟ, ᱥᱟᱱᱟᱢᱟᱜ ᱤᱧ ᱟᱫ ᱪᱟᱵᱟ ᱟᱠᱟᱫᱟ ᱫᱤᱫᱤ᱾ ᱥᱟᱱᱟᱢᱟᱜ ᱤᱧ ᱟᱫ ᱪᱟᱵᱟ ᱟᱠᱟᱫᱟ᱾ ᱱᱩᱭ ᱥᱟᱹᱢᱩᱫ ᱵᱟᱵᱟ ᱩᱢᱩᱞ ᱛᱮ ᱛᱤᱦᱤᱧ ᱤᱧ ᱫᱚ ᱯᱟᱜᱽᱞᱟ ᱠᱷᱚᱱᱤᱧ ᱵᱮᱥ ᱨᱩᱣᱟᱹᱲ ᱟᱠᱟᱱᱟ᱾ ᱚᱱᱟᱛᱮ ᱱᱚᱣᱟ ᱫᱷᱟᱹᱨᱛᱤ ᱨᱤᱧ ᱴᱩᱸᱰᱟᱹᱝ ᱵᱟᱲᱟᱭ ᱠᱟᱱᱟ᱾ ᱱᱩᱭ ᱜᱮ, ᱠᱚᱝᱠᱟ ᱵᱷᱟᱹᱭ᱾ ᱱᱩᱭ ᱜᱮ ᱤᱧ ᱨᱮᱱ ᱪᱟᱸᱫᱚ ᱵᱚᱸᱜᱟ᱾ ᱟᱞᱚᱢ ᱨᱟᱜᱟᱭᱟ, ᱠᱚᱝᱠᱟ ᱵᱷᱟᱹᱭ᱾ ᱱᱩᱭ ᱜᱮ ᱤᱧ ᱨᱮᱱ ᱟᱭᱳ ᱵᱟᱵᱟ᱾ ᱱᱩᱭ ᱜᱮ ᱤᱧ ᱨᱮᱱ ᱟᱭᱳ ᱵᱟᱵᱟ᱾ ᱠᱚᱝᱠᱟ ᱵᱷᱟᱹᱭ᱾ ᱦᱮᱸ, ᱫᱤᱫᱤ᱾ ᱤᱧᱟᱹᱜ ᱜᱩᱝᱜᱩ ᱟᱭᱳ ᱛᱟᱠᱚ ᱴᱷᱮᱱ ᱛᱟᱦᱮᱸ ᱛᱟᱦᱮᱸ ᱛᱮᱜᱤᱧ ᱦᱟᱨᱟ ᱵᱩᱨᱩ ᱞᱮᱱᱟ᱾ ᱦᱮᱸ, ᱫᱤᱫᱤ᱾ ᱟᱭᱳ ᱵᱟᱵᱟ ᱵᱟᱝ ᱠᱚ ᱛᱟᱦᱮᱱ ᱠᱷᱟᱱ ᱱᱚᱣᱟ ᱡᱤᱭᱚᱱ ᱨᱮ ᱛᱤᱱᱟᱹᱜ ᱜᱟᱱ ᱡᱮ ᱚᱵᱷᱟᱵ ᱵᱟᱝ ᱯᱩᱨᱩᱱᱚᱜᱼᱟ, ᱫᱤᱫᱤ᱾ ᱚᱱᱟ ᱫᱚ ᱤᱧ ᱜᱤᱧ ᱵᱩᱡᱽ ᱡᱚᱝᱟᱜ ᱠᱟᱱᱟ᱾ ᱥᱮᱨᱢᱟᱧ ᱠᱚᱭᱚᱜᱟ, ᱚᱛᱤᱧ ᱠᱚᱭᱚᱜᱟ, ᱚᱠᱟᱨᱮ ᱟᱭᱳ ᱵᱟᱵᱟ ᱢᱚᱨ ᱢᱚᱴᱚᱱ ᱵᱟᱹᱧ ᱧᱮᱞ ᱧᱟᱢ ᱮᱫᱟ᱾ ᱫᱤᱫᱤ᱾ ᱭᱩ ᱵᱟᱵᱟ ᱧᱩᱢ ᱠᱟᱛᱮ ᱦᱚᱦᱚ ᱞᱮᱜᱟᱭᱟ, ᱚᱠᱚᱭ ᱦᱚᱸ ᱵᱟᱝ ᱠᱚ ᱫᱤᱫᱤ᱾ ᱪᱮᱫ ᱡᱚᱢ ᱠᱟᱛᱮ ᱢᱤᱱᱟᱹᱧᱟ ᱥᱮ ᱪᱮᱫ ᱧᱩ ᱠᱟᱛᱮ ᱥᱤᱧ ᱧᱤᱫᱟᱹ ᱫᱤᱱ ᱫᱚ ᱯᱟᱨᱚᱢ ᱪᱟᱞᱟᱜ ᱠᱟᱱᱟ? ᱫᱤᱫᱤ᱾ ᱱᱚᱣᱟ ᱫᱚ ᱟᱭᱳ ᱵᱟᱵᱟ ᱵᱟᱝ ᱠᱤᱱ ᱧᱮᱞ ᱧᱟᱢᱟ᱾ ᱟᱫᱚ ᱟᱞᱚᱢ ᱞᱟᱹᱭᱟ ᱫᱤᱫᱤ᱾ ᱱᱩᱭ ᱯᱮᱲᱟ ᱥᱟᱸᱜᱟᱛ ᱜᱮ ᱟᱭᱳ ᱵᱟᱵᱟ ᱨᱮᱱ ᱟᱭᱳ ᱵᱟᱵᱟ ᱞᱮᱠᱟ ᱛᱤᱸᱜᱩᱭᱮᱱ ᱛᱮ ᱚᱞ ᱯᱟᱲᱦᱟᱣ ᱦᱚᱪᱚ ᱠᱤᱫᱤᱧᱟ ᱥᱮ ᱫᱷᱟᱹᱨᱛᱤ ᱨᱮᱱᱟᱜ ᱢᱟᱨᱥᱟᱞ ᱤᱧ ᱧᱮᱞ ᱧᱟᱢ ᱮᱫᱟ᱾ ᱫᱤᱫᱤ᱾ ᱵᱟᱝᱠᱷᱟᱱ ᱫᱚ ᱛᱤᱥ ᱨᱮ ᱡᱤᱣᱤ ᱵᱟᱹᱛᱤ ᱤᱬᱤᱡ ᱥᱟᱹᱨᱤ ᱠᱚᱜ ᱛᱤᱧᱟᱹ ᱵᱷᱟᱹᱭ᱾ ᱢᱟᱨᱟᱝ ᱵᱮᱴᱟ, ᱟᱞᱚᱵᱤᱱ ᱪᱟᱞᱟᱜᱼᱟ ᱢᱟᱨᱟᱝ ᱵᱮᱴᱟ, ᱟᱵᱮᱱ ᱩᱭᱦᱟᱹᱨ ᱛᱮ ᱟᱞᱮ ᱦᱚᱸ ᱟᱛᱨᱟ ᱦᱚᱨ ᱠᱷᱚᱱ ᱞᱮ ᱨᱩᱣᱟᱹᱲ ᱦᱮᱡ ᱮᱱᱟ ᱵᱮᱴᱟ᱾ ᱢᱤᱫ ᱨᱮᱜᱮ ᱵᱚᱱ ᱛᱟᱦᱮᱱᱟ ᱵᱮᱴᱟ, ᱢᱤᱫ ᱨᱮᱜᱮ ᱵᱚᱱ ᱛᱟᱦᱮᱱᱟ᱾ ᱵᱟᱵᱟ, ᱟᱯᱮ ᱯᱮ ᱨᱩᱣᱟᱹᱲ ᱦᱮᱡ ᱮᱱᱟ ᱢᱮᱱᱛᱮ ᱤᱧ ᱫᱚ ᱵᱟᱹᱧ ᱨᱩᱣᱟᱹᱲᱟ ᱵᱟᱵᱟ᱾ ᱡᱟᱦᱟᱸ ᱥᱮᱱ ᱢᱮᱫ ᱞᱩᱛᱩᱨ ᱪᱟᱞᱟᱜ ᱛᱤᱧᱟᱹ, ᱚᱱᱛᱮ ᱜᱮ ᱪᱟᱞᱟᱣ ᱦᱚᱪᱚᱧ ᱢᱮ᱾ ᱱᱚᱣᱟ ᱥᱚᱝᱥᱟᱨ ᱨᱮ ᱛᱤᱱᱟᱹᱜ ᱩᱫᱽᱜᱟᱹᱨ ᱫᱟᱜ ᱤᱧ ᱡᱚᱨᱚ ᱟᱠᱟᱫᱟ᱾ ᱢᱟᱭᱟᱝ ᱦᱚᱸ ᱢᱟᱭᱟᱝ, ᱠᱚᱲᱟᱢ ᱯᱟᱸᱡᱽᱨᱟ, ᱡᱟᱝ ᱦᱚᱸ ᱡᱟᱝ ᱤᱧ ᱟᱞᱟᱭ ᱟᱠᱟᱫᱟ᱾ ᱢᱮᱱᱠᱷᱟᱱ ᱚᱱᱟ ᱫᱚ ᱵᱟᱢ ᱵᱟᱛᱟᱣ ᱟᱠᱟᱫᱟ᱾ ᱚᱠᱚᱭᱟᱜ ᱩᱨᱮᱞ ᱛᱮ ᱪᱚᱝ ᱤᱧ ᱫᱚ ᱟᱹᱲᱤᱥ ᱜᱮ ᱰᱷᱟᱱ ᱰᱷᱟᱱᱮᱢ ᱥᱚ ᱟᱠᱟᱫᱤᱧᱟ᱾ ᱱᱤᱛ ᱫᱚ ᱟᱢᱨᱮᱱ ᱦᱚᱯᱚᱱ ᱫᱩᱧ ᱵᱟᱝ ᱠᱟᱱᱟ ᱵᱟᱵᱟ᱾ ᱵᱟᱝᱟ ᱵᱮᱴᱟ᱾ ᱟᱢᱨᱮᱱ ᱦᱚᱯᱚᱱ ᱫᱩᱧ ᱵᱟᱝ ᱠᱟᱱᱟ᱾ ᱚᱱᱠᱟ ᱫᱚ ᱵᱟᱠᱚ ᱞᱟᱹᱭᱟ ᱵᱮᱴᱟ᱾ ᱱᱤᱛ ᱫᱚ ᱚᱱᱠᱟ ᱫᱚ ᱵᱟᱠᱚ ᱞᱟᱹᱭᱟ᱾ ᱱᱤᱛ ᱫᱚ ᱨᱮᱸᱜᱮᱡ ᱡᱟᱞᱟᱛᱮ, ᱱᱚᱣᱟ ᱡᱤᱣᱤ ᱡᱟᱞᱟᱛᱮ ᱱᱩᱭ ᱥᱟᱸᱜᱟᱛ ᱠᱩᱲᱤ ᱨᱩᱯᱟᱹᱞᱤ ᱴᱷᱮᱱᱤᱧ ᱟᱹᱠᱷᱨᱤᱧ ᱟᱠᱟᱱᱟ ᱵᱟᱵᱟ᱾ ᱨᱮᱸᱜᱮᱡ ᱡᱟᱞᱟᱛᱤᱧ ᱟᱹᱠᱷᱨᱤᱧ ᱟᱠᱟᱱᱟ᱾ ᱵᱟᱝᱟ ᱵᱮᱴᱟ᱾ ᱤᱧ ᱫᱚ ᱪᱟᱞᱟᱣ ᱦᱚᱪᱚᱧ ᱢᱮ ᱵᱟᱵᱟ᱾ ᱵᱟᱝᱟ ᱵᱮᱴᱟ᱾ ᱢᱤᱫ ᱢᱚᱦᱰᱟ ᱪᱟᱞᱟᱣ ᱦᱚᱪᱚᱧ ᱢᱮ᱾ ᱟᱵᱮᱱ ᱫᱚ ᱵᱟᱹᱧ ᱪᱟᱞᱟᱣ ᱦᱚᱪᱚ ᱵᱮᱱᱟ ᱵᱮᱴᱟ᱾ ᱟᱵᱮᱱ ᱵᱮᱱ ᱪᱟᱞᱟᱣ ᱞᱮᱱᱠᱷᱟᱱ ᱚᱲᱟᱜ ᱨᱮᱱ ᱵᱚᱸᱜᱟ ᱵᱩᱨᱩ ᱡᱚᱛᱚ ᱠᱚ ᱫᱟᱹᱲ ᱵᱟᱹᱜᱤᱭᱟᱵᱚᱱᱟ᱾ ᱱᱚᱣᱟ ᱢᱟᱹᱱᱢᱤ ᱥᱚᱢᱟᱡᱽ ᱨᱮᱫᱚ ᱥᱚ ᱯᱟᱥᱱᱟᱣᱟᱱ ᱦᱚᱲ ᱜᱮ ᱡᱟᱹᱥᱛᱤ ᱢᱮᱱᱟᱜ ᱠᱚᱣᱟ ᱵᱮᱴᱟ᱾ ᱢᱤᱫ ᱨᱮᱜᱮ ᱵᱚᱱ ᱛᱟᱦᱮᱱᱟ ᱵᱮᱴᱟ, ᱱᱚᱣᱟ ᱫᱩᱞᱟᱹᱲ ᱫᱷᱟᱹᱨᱛᱤ ᱨᱮ, ᱱᱚᱣᱟ ᱥᱚᱝᱥᱟᱨ ᱨᱮ᱾ ᱵᱟᱦᱧᱟᱨ ᱨᱮᱭᱟᱜ ᱥᱟᱹᱜᱟᱹᱭ ᱫᱚ ᱵᱮᱴᱟ ᱟᱹᱰᱤ ᱥᱚᱨᱮᱥ ᱜᱮᱭᱟ᱾ ᱟᱡᱷᱱᱟᱨ ᱨᱮᱭᱟᱜ ᱥᱟᱹᱜᱟᱹᱭ ᱦᱚᱸ ᱵᱮᱴᱟ ᱟᱵᱚ ᱥᱚᱢᱟᱡᱽ ᱨᱮᱫᱚ ᱟᱹᱰᱤ ᱱᱤᱨᱟᱹᱲ ᱜᱮᱭᱟ᱾ ᱵᱟᱵᱟ᱾ ᱫᱟᱫᱟ, ᱤᱠᱟᱹ ᱠᱟᱹᱞᱤᱧ ᱵᱮᱱ ᱫᱟᱫᱟ, ᱟᱹᱲᱤᱥ ᱵᱟᱹᱲᱤᱡ ᱞᱤᱧ ᱨᱚᱲ ᱯᱟᱨᱚᱢ ᱟᱠᱟᱫ ᱵᱤᱱᱟ᱾ ᱚᱱᱟ ᱠᱷᱟᱹᱛᱤᱨ ᱱᱤᱛ ᱦᱟᱹᱵᱤᱡ ᱛᱮ ᱛᱤ ᱡᱟᱸᱜᱟ ᱦᱚᱲᱢᱚ ᱟᱹᱰᱤ ᱛᱟᱨ ᱛᱟᱨ ᱜᱮᱞᱤᱧ ᱟᱹᱭᱠᱟᱹᱣ ᱮᱫᱟ ᱫᱟᱫᱟ᱾ ᱤᱠᱟᱹ ᱠᱟᱹᱞᱤᱧ ᱵᱮᱱ ᱫᱟᱫᱟ᱾ ᱦᱩᱰᱤᱧ ᱵᱟᱹᱵᱩ᱾ ᱟᱢ ᱪᱮᱛᱟᱱ ᱟᱹᱰᱤ ᱵᱮᱵᱟᱹᱲᱤᱡ ᱠᱟᱹᱢᱤ ᱠᱷᱟᱹᱛᱤᱨ ᱤᱧᱟᱹᱜ ᱛᱤ ᱡᱟᱸᱜᱟ ᱦᱚᱲᱢᱚ ᱛᱟᱨ ᱛᱟᱨᱟᱣ ᱜᱤᱧ ᱟᱹᱭᱠᱟᱹᱣ ᱮᱫᱟ ᱫᱟᱫᱟ᱾ ᱤᱧ ᱫᱚ ᱤᱠᱟᱹ ᱠᱟᱹᱧ ᱢᱮ ᱫᱟᱫᱟ᱾ ᱤᱧ ᱫᱚ ᱤᱠᱟᱹ ᱠᱟᱹᱧ ᱢᱮ᱾ ᱤᱧ ᱫᱚ ᱤᱠᱟᱹ ᱠᱟᱹᱧ ᱢᱮ᱾ ᱮᱭᱟ ᱵᱚᱠᱚᱧ, ᱦᱟᱯᱲᱟᱢ ᱠᱚᱫᱚ ᱟᱹᱰᱤ ᱡᱚᱛᱷᱟᱛ ᱜᱮᱠᱚ ᱞᱟᱹᱭ ᱦᱚᱴᱚ ᱟᱠᱟᱫᱟᱭᱟ᱾ ᱢᱟᱨᱟᱝ ᱦᱚᱲᱮᱢ ᱫᱟᱞ ᱞᱮᱠᱚ ᱠᱷᱟᱱ ᱛᱤ ᱡᱟᱸᱜᱟ ᱦᱚᱲᱢᱚ ᱫᱚ ᱛᱷᱟᱨ ᱛᱷᱟᱨᱟᱜ ᱜᱮᱭᱟ᱾ ᱥᱟᱬᱮᱥᱤᱭᱟᱹ ᱠᱷᱚᱸᱫᱽᱨᱚᱫᱤᱭᱟᱹ ᱠᱚᱠᱚ ᱛᱮᱵᱟᱜ ᱧᱟᱢ ᱟᱠᱟᱫᱟ, ᱟᱵᱚᱣᱟᱜ ᱦᱚᱲᱢᱚ ᱨᱮ ᱨᱟᱹᱜᱤ ᱟᱹᱲᱤᱥ ᱥᱤᱨᱡᱟᱹᱣ ᱞᱮᱱᱠᱷᱟᱱ ᱚᱱᱟ ᱫᱚ ᱢᱤᱫ ᱞᱮᱠᱟᱱ ᱵᱤᱥ ᱜᱮ ᱛᱮᱭᱟᱨᱚᱜᱼᱟ᱾ ᱦᱟᱯᱲᱟᱢ ᱠᱚᱠᱚ ᱞᱟᱹᱭ ᱟᱠᱟᱫᱟ, ᱭᱟ ᱞᱟᱠ ᱵᱤᱧ ᱠᱷᱚᱱᱟᱜ ᱦᱚᱸ ᱟᱵᱚᱣᱟᱜ ᱦᱚᱲᱢᱚ ᱨᱮ ᱵᱤᱥ ᱫᱚ ᱟᱹᱰᱤ ᱜᱮ ᱡᱟᱹᱥᱛᱤ ᱜᱮ ᱛᱟᱵᱚᱱᱟ᱾ ᱱᱚᱣᱟ ᱟᱯᱱᱟᱨᱟᱜ ᱦᱚᱲᱢᱚ ᱨᱮᱢ ᱥᱤᱨᱡᱟᱹᱣᱟ ᱵᱤᱥ, ᱟᱨᱮᱢ ᱞᱟᱹᱭᱟ ᱮᱴᱟᱜ ᱦᱚᱲ ᱜᱚᱡ ᱠᱟᱛᱮ ᱠᱚ ᱥᱮᱭᱟᱥᱚᱠᱚᱜ ᱢᱟ, ᱱᱚᱣᱟ ᱫᱚ ᱛᱤᱥ ᱦᱚᱸ ᱵᱟᱝ ᱦᱩᱭᱩᱜᱼᱟ ᱭᱟ ᱵᱚᱠᱚᱧ, ᱛᱤᱥ ᱦᱚᱸ ᱵᱟᱝ ᱦᱩᱭᱩᱜᱼᱟ᱾ ᱵᱚᱭᱦᱟ ᱵᱤᱡᱚᱱ ᱟᱨ ᱦᱩᱰᱤᱧ ᱵᱟᱹᱦᱩ, ᱮᱜᱳ, ᱟᱹᱞᱤᱧᱟᱜ ᱢᱚᱱᱮ ᱨᱮ ᱱᱟᱥᱮ ᱦᱚᱸ ᱠᱩᱭᱟᱹ ᱠᱩᱴᱟᱹ ᱵᱟᱝ ᱛᱟᱹᱠᱩᱜ ᱟᱠᱟᱱᱟ᱾ ᱪᱮᱫ ᱛᱮᱫᱚ ᱞᱤᱧ ᱦᱤᱨᱠᱟᱹ ᱟᱹᱲᱤᱥ ᱟᱵᱮᱱᱟ? ᱪᱮᱫ ᱛᱮᱫᱚ ᱞᱤᱧ ᱦᱤᱨᱠᱟᱹ ᱟᱹᱲᱤᱥ ᱟᱵᱮᱱᱟ? ᱱᱚᱣᱟ ᱚᱱᱛᱚᱨ ᱫᱚ ᱦᱩᱭᱩᱜ ᱠᱟᱱᱟ ᱫᱮᱵ ᱫᱮᱵᱟᱠᱩᱱ ᱠᱚᱣᱟᱜ ᱴᱷᱟᱶ ᱵᱚᱴᱷᱮᱞ ᱯᱩᱨᱤ ᱠᱟᱱᱟ᱾ ᱚᱱᱛᱚᱨ ᱨᱮᱜᱮ ᱛᱟᱦᱮᱱᱟ ᱪᱟᱸᱫᱚ ᱵᱚᱸᱜᱟ᱾ ᱚᱱᱛᱚᱨ ᱫᱚ ᱵᱟᱝ ᱠᱟᱱᱟ ᱜᱩᱨᱤᱡ ᱜᱟᱰᱟ, ᱵᱟᱝ ᱠᱟᱱᱟ ᱰᱟᱥᱴᱵᱤᱱ, ᱵᱟᱝ ᱠᱟᱱᱟ ᱠᱟᱹᱡᱤ ᱴᱩᱠᱩᱡ᱾ ᱟᱹᱜᱤᱞ ᱦᱟᱯᱲᱟᱢ ᱠᱚᱠᱚ ᱥᱮᱨᱮᱧ ᱟᱠᱟᱫ ᱞᱮᱠᱟ, ᱱᱚᱝᱠᱟ ᱠᱚ ᱥᱮᱨᱮᱧ ᱟᱠᱟᱫᱟ, ᱟᱠᱷᱟᱲᱟ ᱢᱟ ᱟᱠᱷᱟᱲᱟ, ᱟᱠᱷᱟᱲᱟ ᱫᱚ ᱫᱷᱟᱱᱤ, ᱟᱠᱷᱟᱲᱟ ᱫᱚ ᱫᱮ ᱫᱷᱟᱱᱤ ᱪᱷᱚᱸᱪ ᱯᱚᱛᱟᱣ ᱢᱮ, ᱟᱠᱷᱟᱲᱟ ᱫᱚ ᱫᱮ ᱫᱷᱟᱱᱤ ᱪᱷᱚᱸᱪ ᱯᱚᱛᱟᱣ ᱢᱮ᱾ ᱛᱟᱦᱮᱸ ᱛᱮᱫᱚ ᱥᱚᱡᱚᱱ ᱢᱮ, ᱛᱟᱦᱮᱸ ᱛᱮᱫᱚ ᱮ ᱜᱚ ᱫᱷᱟᱹᱱᱤ ᱞᱟᱲᱟᱞᱟᱢ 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 ᱢᱮ᱾ ᱱᱚᱣᱟ ᱥᱮᱨᱮᱧ ᱛᱮᱫᱚ ᱢᱚᱱ ᱚᱱᱛᱚᱨ ᱥᱚᱡ ᱯᱚᱛᱟᱣ ᱞᱟᱨᱟᱢᱟᱜ ᱨᱮᱭᱟᱜ ᱠᱟᱛᱷᱟ ᱠᱚ ᱞᱟᱹᱭ ᱦᱚᱴᱚ ᱠᱟᱫᱟ᱾ ᱵᱷᱤᱛᱟᱹᱨ ᱚᱲᱟᱜ ᱨᱮᱫᱚ ᱛᱚᱣᱟ ᱫᱟᱦᱮ ᱜᱮ ᱫᱟᱣ ᱧᱟᱢᱟ, ᱠᱟᱸᱡᱤ ᱴᱩᱠᱩᱡ ᱫᱚ ᱵᱟᱝ᱾ ᱚᱱᱛᱚᱨ ᱦᱚᱲᱢᱚ ᱨᱮᱭᱟᱜ ᱵᱷᱤᱛᱟᱹᱨ ᱚᱲᱟᱜ ᱠᱟᱱᱟ ᱱᱚᱣᱟ ᱜᱮ ᱟᱠᱷᱲᱟ ᱫᱚ᱾ ᱵᱤᱡᱚᱱ ᱵᱟᱹᱵᱩ, ᱟᱢ ᱫᱚ ᱢᱤᱫᱴᱟᱝ ᱟᱹᱰᱤ ᱟᱹᱠᱤᱞᱟᱱ ᱢᱟᱹᱱᱢᱤ ᱠᱟᱱᱟᱢ, ᱢᱮᱱᱠᱷᱟᱱ ᱛᱤᱦᱤᱧ ᱟᱢ ᱞᱮᱠᱟᱱ ᱢᱟᱹᱱᱢᱤ ᱴᱷᱮᱱ ᱛᱤᱦᱤᱧ ᱱᱚᱝᱠᱟᱱ ᱚᱡᱽᱨᱟ ᱪᱤᱠᱟᱹᱛᱮᱢ ᱛᱟᱹᱯᱩᱜ ᱫᱚᱦᱚ ᱟᱠᱟᱫᱟ? ᱛᱤᱦᱤᱧ ᱟᱢ, ᱛᱤᱦᱤᱧ ᱱᱩᱭ ᱟᱢ ᱫᱟᱫᱟ ᱠᱷᱟᱹᱛᱤᱨ ᱛᱮ ᱛᱤᱦᱤᱧ ᱪᱟᱹᱠᱨᱤᱢ ᱧᱟᱢ ᱟᱠᱟᱫᱟ᱾ ᱢᱮᱱᱠᱷᱟᱱ ᱛᱤᱦᱤᱧ ᱱᱩᱭ ᱜᱮ ᱟᱢᱮᱢ ᱫᱟᱞ ᱛᱚᱞᱮ ᱠᱟᱱᱟ᱾ ᱟᱢᱟᱜ ᱩᱭᱦᱟᱹᱨ ᱫᱚ ᱚᱠᱟ ᱞᱮᱠᱟ ᱛᱟᱢ? ᱵᱤᱡᱚᱱ ᱵᱟᱹᱵᱩ, ᱱᱚᱝᱠᱟᱱ ᱩᱭᱦᱟᱹᱨ ᱫᱚ ᱛᱤᱥ ᱦᱚᱸ ᱟᱞᱚᱢ ᱫᱚᱦᱚᱭ ᱛᱟᱢᱟ᱾ ᱟᱨ ᱤᱧᱟᱹᱜ ᱢᱮᱱ ᱫᱚ, ᱱᱚᱜᱼᱚ ᱱᱚᱝᱠᱟᱱ ᱵᱤᱱᱫᱩ ᱢᱟᱹᱥᱤ ᱵᱟᱹᱦᱩ ᱠᱩᱲᱤ ᱠᱷᱟᱹᱛᱤᱨ ᱱᱟᱯᱟᱭ ᱱᱟᱯᱟᱭ ᱥᱚᱱᱮᱨ ᱥᱚᱝᱠᱟᱛ ᱥᱚ ᱪᱷᱤᱛᱤ ᱵᱤᱛᱤ ᱪᱟᱵᱟᱭᱟ᱾ ᱚᱱᱟᱛᱤᱧ ᱢᱮᱱᱟ, ᱱᱚᱜᱼᱚ ᱱᱚᱝᱠᱟᱱ ᱵᱤᱱᱫᱩ ᱢᱟᱹᱥᱤ ᱵᱟᱹᱦᱩ ᱠᱩᱲᱤᱭᱟᱜ ᱢᱚᱱᱮ ᱡᱤᱣᱤ ᱡᱤᱭᱚᱱ ᱠᱷᱚᱱ ᱫᱚ ᱥᱟᱦᱟᱭ ᱯᱮ ᱠᱟᱡᱤ ᱥᱮᱭᱟ ᱥᱤᱲᱤᱡ ᱥᱚ᱾ ᱱᱚᱜᱼᱚ ᱱᱚᱝᱠᱟᱱ ᱢᱚᱱᱮ ᱡᱤᱣᱤ ᱡᱤᱭᱚᱱ ᱠᱷᱚᱱ ᱫᱚ ᱥᱟᱦᱟᱭ ᱯᱮ ᱠᱟᱡᱤ ᱥᱮᱭᱟ ᱥᱤᱲᱤᱡ ᱥᱚ᱾ ᱠᱚᱝᱠᱟ ᱫᱟᱫᱟ, ᱟᱢᱟᱜ ᱠᱟᱛᱷᱟ ᱨᱮ ᱤᱧ ᱨᱮᱵᱮᱱ ᱢᱤᱱᱟᱹᱧᱟ᱾ ᱥᱟᱦᱟᱭ ᱯᱮ ᱠᱟᱡᱤ ᱥᱮᱭᱟ ᱥᱤᱲᱤᱡ ᱥᱚ᱾ ᱡᱚᱦᱟᱨ᱾ ᱟᱞᱮ ᱱᱚᱣᱟ ᱢᱟᱱ ᱢᱩᱞᱩᱠ ᱠᱷᱮᱨᱣᱟᱞ ᱜᱟᱭᱟᱱ ᱢᱚᱦᱚᱞ ᱠᱷᱚᱱ ᱡᱟᱦᱟᱸ ᱢᱤᱫ ᱠᱤᱛᱟᱹ ᱜᱟᱭᱟᱱ ᱞᱮ ᱩᱫᱩᱜ ᱥᱚᱫᱚᱨ ᱠᱮᱫᱟ, ᱚᱱᱟ ᱫᱚ ᱱᱚᱰᱮ ᱜᱮᱞᱮ ᱢᱩᱪᱟᱹᱫ ᱥᱟᱹᱨᱤ ᱠᱮᱫᱟ᱾